ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱞᱟᱝᱛᱤᱛᱤ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱱᱤᱛ ᱫᱚᱵᱚᱱ ᱟᱸᱡᱚᱢᱟ ᱠᱩᱯᱩᱞᱤ ᱨᱚᱯᱚᱲ᱾ ᱫᱮᱞᱟ ᱛᱚᱵᱮ ᱮᱦᱚᱵ ᱞᱮᱜᱮ ᱵᱚᱱ ᱠᱩᱯᱩᱞᱤ ᱨᱚᱯᱚᱲ᱾ ᱛᱤᱨᱭᱳ ᱨᱩᱥᱤᱠᱟ ᱜᱳᱠᱩᱞ ᱦᱟᱸᱥᱫᱟ ᱥᱟᱶᱛᱟ ᱨᱮᱱᱟᱜ ᱠᱟᱞᱪᱟᱨ, ᱮᱱᱮᱡ ᱥᱮᱨᱮᱧ ᱵᱟᱧᱪᱟᱣ ᱨᱮᱱᱟᱜ ᱦᱚᱨᱮ ᱯᱮᱪᱷᱟ ᱟᱠᱟᱫ ᱨᱮᱱᱟᱜ ᱜᱚᱱᱚᱝᱟᱱ ᱜᱟᱞᱢᱟᱨᱟᱣ᱾ ᱦᱚᱭ ᱫᱚ ᱦᱚᱭ ᱜᱮ, ᱚᱠᱟ ᱦᱚᱭ ᱫᱚ ᱦᱤᱥᱤᱫ ᱦᱚᱭ, ᱟᱫᱚᱢᱟᱜ ᱫᱚ ᱵᱷᱟᱨᱰᱚ ᱦᱚᱭ᱾ ᱦᱤᱥᱤᱫ ᱦᱚᱭ ᱫᱚ ᱡᱤᱣᱤ ᱵᱟᱧᱪᱟᱣ ᱫᱚᱦᱚᱭᱟ, ᱟᱨ ᱵᱷᱟᱨᱰᱚ ᱦᱚᱭ ᱫᱚ ᱚᱠᱟ ᱫᱚ ᱢᱟᱹᱱᱢᱤ ᱡᱤᱭᱟᱹᱞᱤ ᱫᱟᱨᱮ ᱱᱟᱹᱲᱤ ᱫᱩᱨᱤᱵᱮ ᱫᱷᱟᱥᱟᱣᱟ ᱱᱟᱥᱟᱣᱟ, ᱚᱱᱟ ᱫᱚᱵᱚᱱ ᱵᱟᱰᱟᱭ ᱜᱮᱭᱟ᱾ ᱚᱱᱠᱟᱜᱮ ᱚᱠᱟ ᱡᱚᱢᱟᱜ ᱠᱚᱫᱚ ᱦᱚᱲᱢᱚ ᱱᱟᱥᱟᱣᱟᱭ, ᱵᱚᱨᱵᱟᱫᱟᱭ, ᱚᱱᱠᱟᱱᱟᱜ ᱡᱚᱢᱟᱜ ᱞᱟᱹᱜᱤᱫ ᱩᱞᱤ ᱫᱟᱜ ᱡᱚᱨᱚᱜᱼᱟ, ᱩᱞᱤ ᱫᱟᱜ ᱥᱟᱨᱥᱟᱜᱼᱟ᱾ ᱢᱟᱹᱱᱢᱤ ᱦᱚᱯᱚᱱ ᱵᱩᱡᱽ ᱠᱟᱛᱮ ᱦᱚᱸ ᱚᱸᱰᱮ ᱜᱮᱢ ᱢᱚᱦᱰᱟᱜᱼᱟ᱾ ᱟᱹᱰᱤ ᱱᱟᱯᱟᱭ, ᱟᱹᱰᱤ ᱥᱚᱨᱮᱥ ᱥᱟᱱᱛᱟᱲ ᱥᱟᱶᱛᱟ ᱨᱮᱱᱟᱜ ᱞᱟᱭᱼᱞᱟᱠᱪᱟᱨ, ᱮᱱᱮᱡ ᱥᱮᱨᱮᱧ ᱢᱮᱱᱟᱜ ᱟᱠᱟᱫ ᱨᱮᱦᱚᱸ, ᱢᱮᱫ ᱟᱱ ᱠᱟᱬᱟ ᱠᱚᱫᱚ ᱵᱮᱦᱚᱨ ᱛᱮᱜᱮ ᱠᱚ ᱢᱚᱦᱰᱟᱜ ᱠᱟᱱᱟ᱾ ᱢᱮᱱᱠᱷᱟᱱ ᱵᱮᱦᱚᱨ ᱡᱟᱹᱱᱩᱢ ᱦᱚᱨ ᱛᱮᱜᱮ ᱵᱟᱹᱲᱤᱡ ᱰᱟᱦᱟᱨ ᱛᱮᱫᱚ ᱡᱟᱹᱥᱛᱤ ᱫᱤᱱ ᱫᱚ ᱚᱦᱚᱢ ᱞᱟᱦᱟ ᱠᱚᱜᱼᱟ, ᱛᱟᱲᱟᱢ ᱠᱮᱭᱟ᱾ ᱚᱠᱚᱭ ᱠᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ, ᱨᱩ ᱚᱨᱚᱝ ᱵᱟᱠᱚ ᱵᱟᱰᱟᱭᱟ, ᱥᱤᱵᱤᱞ ᱵᱟᱠᱚ ᱧᱟᱢ ᱟᱠᱟᱫᱟ, ᱚᱱᱠᱟᱱ ᱠᱚᱜᱮ ᱪᱷᱟᱯᱚᱞ ᱞᱮᱠᱟᱱ ᱟᱡᱟᱨ ᱨᱮᱠᱚ ᱦᱚᱨᱚᱵᱚᱨᱚ ᱩᱱᱩᱢ ᱟᱠᱟᱱᱟ᱾ ᱛᱚᱵᱮ ᱚᱱᱟ ᱦᱚᱭ ᱫᱟᱜ ᱞᱮᱠᱟ ᱚᱱᱠᱟᱱᱟᱜ ᱜᱮ ᱢᱤᱫ ᱫᱟᱢᱟᱱᱟᱜ ᱠᱩᱠᱞᱤ ᱨᱚᱯᱚᱲ ᱵᱚᱱ ᱟᱸᱡᱚᱢ ᱞᱮᱜᱮ ᱱᱤᱛᱚᱜ ᱫᱚ᱾ ᱡᱚᱦᱟᱨ ᱜᱮ᱾ ᱱᱤᱛᱚᱜ ᱢᱤᱫᱴᱮᱡ ᱟᱵᱚ ᱜᱟᱞᱢᱟᱨᱟᱣ ᱟᱠᱷᱲᱟ ᱨᱮᱵᱚᱱ ᱫᱩᱲᱩᱵ ᱟᱠᱟᱱᱟ᱾ ᱱᱤᱛᱚᱜ ᱡᱟᱦᱟᱸ ᱫᱚᱵᱚᱱ ᱧᱮᱞᱮᱫ ᱠᱟᱱᱟ, ᱟᱵᱚ ᱥᱟᱱᱛᱟᱲ ᱥᱚᱢᱟᱡᱽ ᱨᱮ ᱮᱱᱮᱡ ᱥᱮᱨᱮᱧ, ᱟᱭᱢᱟ ᱞᱮᱠᱟᱱᱟᱜ ᱨᱩ ᱨᱟᱦᱟ ᱟᱹᱰᱤ ᱜᱟᱱ ᱜᱮ ᱛᱟᱦᱮᱸ ᱠᱟᱱᱟ᱾ ᱱᱚᱣᱟ ᱤᱭᱟᱹ ᱛᱮᱜᱮᱧ ᱞᱟᱹᱭᱮᱫ ᱠᱟᱱᱟ ᱛᱟᱦᱮᱸ ᱠᱟᱱᱟ, ᱱᱤᱛ ᱠᱟᱛᱮᱫ ᱟᱭᱢᱟ ᱜᱮ ᱟᱫᱚᱜ ᱠᱟᱱᱟ᱾ ᱡᱟᱦᱟᱸ ᱠᱚ ᱟᱵᱚᱣᱟᱜ ᱥᱟᱱᱛᱟᱲ ᱥᱚᱢᱟᱡᱽ ᱨᱮ ᱨᱩ ᱨᱮᱭᱟᱜ ᱥᱟᱯᱟᱵ ᱠᱚ ᱛᱟᱦᱮᱸ ᱠᱟᱱᱟ, ᱱᱤᱛᱚᱜ ᱧᱩᱛᱩᱢ ᱠᱚᱦᱚᱸ ᱦᱤᱲᱤᱧ ᱞᱮᱠᱟ ᱵᱚᱱ ᱦᱤᱲᱤᱧᱮᱫ ᱠᱟᱱᱟ᱾ ᱟᱨᱦᱚᱸ ᱢᱤᱫᱴᱮᱡ ᱟᱹᱰᱤ ᱡᱩᱫᱟᱹ ᱞᱮᱠᱟᱱ ᱟᱡᱟᱨ ᱡᱟᱦᱟᱸ ᱫᱚ ᱡᱟᱱᱟᱢ ᱟᱠᱟᱱᱟ, ᱡᱮ ᱚᱞᱚᱜ ᱯᱟᱲᱦᱟᱜ ᱤᱧ ᱪᱮᱫ ᱞᱮᱠᱷᱟᱱ ᱤᱧ ᱫᱚ ᱛᱷᱚᱲᱟ ᱪᱮᱛᱟᱱ ᱧᱚᱜ ᱨᱮᱱᱤᱧ ᱦᱩᱭᱮᱱᱟ᱾ ᱚᱱᱟ ᱞᱮᱠᱟᱨᱮ ᱥᱟᱱᱛᱟᱲ ᱥᱚᱢᱟᱡᱽ ᱨᱮᱭᱟᱜ ᱡᱟᱦᱟᱸ ᱞᱟᱭᱼᱞᱟᱠᱪᱟᱨ, ᱚᱱᱟ ᱠᱷᱚᱱ ᱛᱷᱚᱲᱟ ᱜᱟᱱ ᱡᱩᱫᱟᱹ ᱞᱮᱠᱟ ᱵᱚᱱ ᱠᱩᱨᱩᱢᱩᱴᱩᱭᱮᱫ ᱠᱟᱱᱟ᱾ ᱢᱮᱱᱠᱷᱟᱱ ᱛᱤᱦᱤᱧ ᱟᱵᱚ ᱱᱚᱣᱟ ᱜᱟᱞᱢᱟᱨᱟᱣ ᱟᱠᱷᱲᱟ ᱨᱮ ᱟᱵᱚ ᱵᱚᱱ ᱧᱟᱢ ᱟᱠᱟᱫᱮᱭᱟ ᱱᱚᱝᱠᱟᱱ ᱢᱤᱫ ᱦᱚᱲ, ᱡᱟᱦᱟᱸᱭ ᱫᱚ ᱚᱞᱚᱜ ᱯᱟᱲᱦᱟᱜ ᱫᱚ ᱮᱠᱟᱞ ᱜᱮ ᱵᱟᱵᱚᱱ ᱛᱩᱞᱟᱹᱡᱚᱠᱷᱟ ᱫᱟᱲᱮᱭᱟᱜᱼᱟ, ᱡᱟᱦᱟᱸ ᱫᱚ ᱵᱟᱵᱚᱱ ᱦᱩᱫᱤᱥ ᱫᱟᱲᱮᱭᱟᱜᱼᱟ᱾ ᱡᱟᱦᱟᱸᱭ ᱠᱚᱵᱚᱱ ᱵᱟᱰᱟᱭᱟ, ᱥᱟᱹᱨᱤ ᱜᱮᱵᱚᱱ ᱵᱟᱰᱟᱭᱟ, ᱡᱟᱦᱟᱸᱴᱟᱜ ᱵᱚᱱ ᱵᱟᱰᱟᱭᱟ ᱚᱱᱟ ᱠᱟᱱ ᱜᱮᱭᱟ ᱥᱟᱹᱨᱤ᱾ ᱢᱮᱱᱠᱷᱟᱱ ᱥᱚᱢᱟᱡᱽ ᱥᱚᱸᱜᱮ ᱡᱚᱯᱲᱟᱣ, ᱥᱚᱢᱟᱡᱽ ᱨᱮᱭᱟᱜ ᱵᱷᱟᱹᱞᱟᱹᱭ, ᱥᱚᱢᱟᱡᱽ ᱨᱮᱭᱟᱜ ᱡᱟᱦᱟᱸ ᱨᱟᱦᱟ ᱛᱤᱨᱭᱳ ᱛᱮᱭ ᱥᱟᱵ ᱟᱠᱟᱫᱟ, ᱱᱤᱛ ᱱᱩᱭ ᱴᱷᱮᱡ ᱠᱷᱚᱱ ᱜᱮᱵᱚᱱ ᱵᱟᱰᱟᱭᱟ ᱚᱠᱟ ᱞᱮᱠᱟᱨᱮ ᱱᱚᱣᱟᱭ ᱥᱮᱬᱟ ᱟᱠᱟᱫᱟ, ᱚᱠᱟ ᱞᱮᱠᱟᱨᱮ ᱱᱤᱛ ᱦᱟᱹᱵᱤᱡ ᱮ ᱥᱟᱵ ᱫᱚᱦᱚ ᱟᱠᱟᱫᱟ, ᱪᱮᱫ ᱞᱮᱠᱟᱛᱮ ᱱᱤᱛᱚᱜ ᱟᱵᱚ ᱵᱚᱱ ᱥᱟᱵ ᱨᱟᱠᱟᱵ ᱟᱹᱜᱩ ᱫᱟᱲᱮᱭᱟᱜᱼᱟ᱾ ᱱᱚᱝᱠᱟᱱ ᱜᱮ ᱢᱤᱫ ᱨᱩᱥᱤᱠᱟ ᱥᱮ ᱜᱟᱹᱠᱷᱩᱲᱤᱭᱟᱹ ᱟᱵᱚ ᱵᱚᱱ ᱧᱟᱢ ᱟᱠᱟᱫᱮᱭᱟ, ᱜᱳᱠᱩᱞ ᱦᱟᱸᱥᱫᱟ᱾ ᱡᱚᱦᱟᱨ ᱜᱮ ᱜᱳᱠᱩᱞ ᱫᱟ᱾ ᱦᱮᱸ, ᱡᱚᱦᱟᱨ ᱜᱮ᱾ ᱱᱚᱜᱼᱚᱭ ᱡᱮ ᱛᱤᱦᱤᱧ ᱟᱢ ᱛᱤᱨᱭᱳ ᱱᱚᱜᱼᱚᱭ ᱮᱢ ᱪᱮᱫ ᱟᱠᱟᱫ, ᱱᱚᱣᱟ ᱫᱚ ᱟᱢ ᱚᱠᱟ ᱞᱮᱠᱟᱨᱮᱢ ᱥᱮᱬᱟ ᱟᱠᱟᱫᱟ? ᱱᱚᱣᱟ ᱨᱮᱱᱟᱜ ᱫᱚ ᱟᱹᱰᱤ ᱢᱟᱨᱮ ᱠᱟᱛᱷᱟ ᱢᱮᱱᱟᱜ ᱟᱠᱟᱫᱟ, ᱢᱮᱱᱠᱷᱟᱱ ᱚᱱᱟ ᱞᱟᱦᱟᱨᱮ ᱢᱤᱫ ᱵᱟᱨ ᱠᱟᱛᱷᱟᱧ ᱞᱟᱹᱭᱟ᱾ ᱚᱱᱟ ᱫᱚ ᱦᱩᱭᱩᱜ ᱠᱟᱱᱟ, ᱤᱧ ᱡᱚᱠᱷᱚᱱ ᱚᱞᱚᱜ ᱯᱟᱲᱦᱟᱜ ᱤᱧ ᱪᱮᱫ ᱠᱮᱫᱟ ᱢᱟᱫᱽᱫᱷᱚᱢᱤᱠ ᱞᱟᱦᱟ ᱦᱟᱹᱵᱤᱡ, ᱩᱱ ᱡᱚᱠᱷᱚᱡ ᱫᱚ ᱴᱚᱞᱟ ᱨᱮ ᱥᱮ ᱤᱧᱟᱹᱜ ᱚᱲᱟᱜ ᱨᱮᱦᱚᱸ ᱱᱚᱝᱠᱟ ᱜᱮ ᱢᱤᱫᱴᱮᱡ ᱯᱟᱹᱛᱭᱟᱹᱣ ᱛᱟᱦᱮᱸ ᱠᱟᱱᱟ ᱡᱮ ᱮᱱᱮᱡ ᱥᱮᱨᱮᱧ ᱮᱢ ᱪᱮᱫ ᱠᱷᱟᱡ ᱫᱚ ᱚᱞᱚᱜ ᱯᱟᱲᱦᱟᱜ ᱫᱚ ᱵᱟᱢ ᱪᱮᱫ ᱫᱟᱲᱮᱭᱟᱜᱼᱟ, ᱟᱨ ᱚᱞᱚᱜ ᱯᱟᱲᱦᱟᱜ ᱮᱢ ᱪᱮᱫ ᱠᱷᱟᱡ ᱫᱚ ᱮᱱᱮᱡ ᱥᱮᱨᱮᱧ ᱥᱮᱫ ᱫᱚ ᱟᱞᱚᱢ ᱞᱟᱣᱮᱨᱚᱜᱼᱟ᱾ ᱱᱚᱝᱠᱟ ᱜᱮ ᱢᱤᱫᱴᱮᱱ ᱠᱟᱛᱷᱟ ᱫᱚ ᱠᱤᱱᱛᱩ ᱛᱟᱦᱮᱸ ᱠᱟᱱᱟ᱾ ᱟᱫᱚ ᱡᱚᱠᱷᱚᱱ ᱱᱚᱣᱟ ᱠᱟᱛᱷᱟ ᱢᱟᱱᱟᱣ ᱠᱟᱛᱮ ᱜᱮ ᱢᱟᱫᱽᱫᱷᱚᱢᱤᱠ ᱡᱚᱠᱷᱚᱱᱤᱧ ᱯᱟᱥ ᱠᱮᱫᱟ, ᱟᱫᱚ ᱛᱚᱠᱷᱚᱱ ᱢᱟ ᱟᱨᱠᱤ ᱢᱟᱫᱽᱫᱷᱚᱢᱤᱠ ᱯᱟᱥ ᱠᱟᱛᱮ 3-4 ᱢᱟᱹᱦᱱᱟᱹ ᱯᱚᱨ ᱡᱚᱠᱷᱚᱱ ᱨᱮᱡᱟᱞᱴ ᱩᱰᱩᱠᱚᱜᱼᱟ, ᱟᱫᱚ ᱚᱱᱟ 3-4 ᱢᱟᱹᱦᱱᱟᱹ ᱫᱚ ᱪᱮᱫ ᱮᱢ ᱪᱤᱠᱟᱹᱭᱟ? ᱟᱫᱚ ᱢᱮᱱᱠᱷᱟᱱ ᱛᱚᱠᱷᱚᱱ ᱤᱧ ᱧᱮᱞ ᱠᱚᱣᱟ ᱤᱧ ᱫᱟᱫᱟ ᱛᱟᱠᱚ ᱥᱮ ᱟᱞᱮ ᱴᱚᱞᱟ ᱨᱮᱱ ᱦᱚᱲ ᱠᱚ ᱡᱚᱠᱷᱚᱱ ᱟᱨᱠᱤ ᱛᱩᱢᱫᱟᱜ ᱴᱟᱢᱟᱠ ᱠᱚ ᱨᱩᱭᱟ, ᱛᱤᱨᱭᱳ ᱠᱚ ᱚᱨᱚᱝᱟ, ᱮᱱᱮᱡ ᱥᱮᱨᱮᱧ ᱟᱠᱚ, ᱤᱧ ᱫᱚ ᱟᱸᱡᱚᱢ ᱟᱸᱡᱚᱢ ᱛᱤᱧ ᱵᱩᱡᱷᱟᱹᱣᱟ ᱡᱮ ᱩᱱᱫᱤᱱ ᱠᱚ ᱢᱮᱱ ᱠᱟᱫᱤᱧᱟ, ᱱᱤᱛᱚᱜ ᱢᱟ ᱯᱚᱨᱤᱠᱠᱷᱟ ᱢᱟ ᱪᱟᱵᱟᱭᱮᱱ ᱛᱤᱧ, ᱟᱫᱚ ᱪᱮᱫ ᱤᱧ ᱪᱤᱠᱟᱹᱭᱟ? ᱛᱟᱦᱞᱮ ᱟᱛᱮᱱ ᱠᱚᱣᱟᱹᱧ ᱟᱨ ᱟᱸᱡᱚᱢ ᱛᱮ ᱮᱛᱚ ᱢᱚᱡᱽ ᱤᱧ ᱟᱹᱭᱠᱟᱹᱣᱟ᱾ ᱩᱱ ᱫᱚ ᱠᱤᱱᱛᱩ ᱤᱧ ᱫᱚ ᱦᱚᱲ, ᱟᱵᱚ ᱥᱮᱨᱮᱧ ᱦᱚᱸ ᱵᱟᱹᱧ ᱵᱟᱲᱟᱭ ᱠᱟᱱ ᱛᱟᱦᱮᱱᱟ, ᱛᱤᱨᱭᱳ ᱚᱨᱚᱝ ᱦᱚᱸ ᱵᱟᱹᱧ ᱵᱟᱲᱟᱭ ᱠᱟᱱ ᱛᱟᱦᱮᱱᱟ, ᱛᱩᱢᱫᱟᱜ ᱨᱩ ᱦᱚᱸ ᱵᱟᱹᱧ ᱵᱟᱲᱟᱭ ᱠᱟᱱ ᱛᱟᱦᱮᱱᱟ᱾ ᱢᱮᱱᱠᱷᱟᱱ ᱩᱱᱠᱩ ᱧᱮᱞᱛᱮ ᱮᱛᱚ ᱢᱤᱫᱴᱮᱱ ᱨᱟᱹᱥᱠᱟᱹ ᱟᱹᱭᱠᱟᱹᱜ ᱠᱟᱱ ᱛᱟᱦᱮᱸᱜᱼᱟ ᱡᱮ ᱥᱟᱹᱨᱤᱜᱮ ᱤᱧ ᱛᱚ ᱦᱚᱲ ᱜᱤᱫᱽᱨᱟᱹ ᱠᱟᱹᱱᱟᱹᱧ, ᱠᱤᱱᱛᱩ ᱤᱧ ᱫᱚ ᱪᱮᱫᱟᱜ ᱠᱚ ᱵᱟᱨᱚᱱ ᱫᱤᱧ ᱠᱟᱱᱟ? ᱟᱫᱚ ᱛᱚᱠᱷᱚᱱ ᱥᱟᱢᱟᱝ ᱨᱮᱫᱚ ᱵᱟᱝ, ᱵᱟᱹᱭ ᱵᱟᱹᱭ ᱫᱟᱱᱟᱝ ᱫᱟᱱᱟᱝ ᱨᱮ ᱟᱨᱠᱤ, ᱡᱚᱠᱷᱚᱱ ᱩᱰᱩᱠᱚᱜ ᱠᱟᱱ ᱛᱟᱦᱮᱸᱜᱼᱟ, ᱚᱲᱟᱜ ᱨᱮᱦᱚᱸ ᱛᱩᱢᱫᱟᱜ ᱴᱟᱢᱟᱠ ᱛᱟᱦᱮᱸ ᱠᱟᱱᱟ, ᱢᱤᱫ ᱵᱟᱨ ᱫᱚᱧ ᱪᱮᱴᱟᱜ ᱞᱟᱜᱟᱜ ᱠᱟᱱ ᱛᱟᱦᱮᱸᱜᱼᱟ᱾ ᱤᱱᱟᱹ ᱛᱟᱭᱱᱚᱢ ᱡᱮᱴᱟ ᱦᱩᱭᱱᱟ, ᱡᱚᱠᱷᱚᱱ ᱱᱚᱰᱮ ᱛᱤᱨᱭᱳ ᱚᱨᱚᱝ ᱨᱮᱱᱟᱜ ᱡᱮᱴᱟ ᱠᱟᱛᱷᱟ ᱟᱨᱠᱤ, ᱵᱟᱹᱧ ᱵᱟᱲᱟᱭ ᱠᱟᱱ ᱛᱟᱦᱮᱸᱜᱼᱟ ᱩᱱ ᱡᱚᱠᱷᱚᱡ ᱫᱚ ᱛᱤᱨᱭᱳ ᱚᱨᱚᱝ, ᱢᱮᱱᱠᱷᱟᱱ ᱡᱚᱠᱷᱚᱱ ᱚᱞᱚᱜ ᱯᱟᱲᱦᱟᱜ ᱪᱮᱫ ᱠᱟᱛᱮ ᱤᱧ ᱵᱩᱡᱷᱟᱹᱣ ᱠᱮᱫᱟ, ᱥᱟᱹᱨᱤᱱᱟᱜ ᱜᱮ ᱟᱵᱚᱣᱟᱜ ᱥᱚᱢᱟᱡᱽ ᱨᱮᱱᱟᱜ ᱮᱱᱮᱡ ᱥᱮᱨᱮᱧ ᱫᱚ ᱡᱟᱦᱟᱸᱭ ᱚᱞᱚᱜ ᱯᱟᱲᱦᱟᱜ ᱵᱟᱠᱚ ᱵᱟᱲᱟᱭ, ᱩᱱᱠᱩ ᱠᱚ ᱥᱟᱵ ᱫᱚᱦᱚ ᱠᱟᱫᱟ, ᱟᱨ ᱡᱟᱦᱟᱸᱭ ᱚᱞᱚᱜ ᱯᱟᱲᱦᱟᱜ ᱠᱚ ᱵᱟᱲᱟᱭ, ᱩᱱᱠᱩ ᱫᱚ ᱠᱤᱱᱛᱩ ᱱᱚᱣᱟ ᱨᱮᱫᱚ ᱵᱟᱠᱚ ᱞᱟᱣᱮᱨᱚᱜ ᱠᱟᱱᱟ᱾ ᱠᱤᱱᱛᱩ ᱤᱧ ᱱᱤᱡᱮ ᱛᱮᱧ ᱟᱸᱜᱚᱪ ᱠᱮᱫᱟ ᱡᱮ ᱚᱞᱚᱜ ᱯᱟᱲᱦᱟᱜ ᱦᱚᱲ ᱫᱚᱠᱚ ᱡᱟᱹᱥᱛᱤᱜ ᱜᱮ, ᱟᱨ ᱚᱞᱚᱜ ᱯᱟᱲᱦᱟᱜ ᱵᱟᱠᱚ ᱵᱟᱲᱟᱭ ᱩᱱᱠᱩ ᱦᱚᱲ ᱫᱚ ᱵᱟᱹᱭ ᱵᱟᱹᱭ ᱛᱮᱠᱚ ᱠᱚᱢᱚᱜ ᱜᱮᱭᱟ᱾ ᱛᱟᱦᱞᱮ ᱩᱱᱠᱩ ᱠᱚ ᱠᱚᱢ ᱞᱮᱱᱠᱷᱟᱡ, ᱛᱟᱦᱞᱮ ᱮᱱᱮᱡ ᱥᱮᱨᱮᱧ ᱟᱨ ᱛᱤᱨᱭᱳ, ᱛᱩᱢᱫᱟᱜ, ᱴᱟᱢᱟᱠ, ᱵᱟᱱᱟᱢ, ᱚᱱᱟ ᱦᱚᱸ ᱟᱫ ᱪᱟᱵᱟᱜᱼᱟ᱾ ᱛᱟᱦᱞᱮ ᱚᱞᱚᱜ ᱯᱟᱲᱦᱟᱜ ᱦᱚᱲ ᱜᱮ ᱠᱷᱟᱹᱛᱤᱨ ᱛᱮᱜᱮ ᱚᱱᱟ ᱫᱚ ᱟᱫ ᱪᱟᱵᱟᱜᱼᱟ᱾ ᱟᱫᱚ ᱩᱱ ᱨᱮᱜᱮ ᱤᱧ ᱫᱚᱧ ᱟᱸᱜᱚᱪ ᱠᱮᱫᱟ ᱡᱮ ᱵᱟᱝ, ᱱᱚᱣᱟ ᱠᱚ ᱥᱟᱵ ᱫᱚᱦᱚ ᱨᱮᱱᱟᱜ ᱢᱤᱫᱴᱮᱡ ᱜᱮ ᱦᱚᱨᱟ ᱠᱟᱱᱟ ᱡᱮ ᱚᱞᱚᱜ ᱯᱟᱲᱦᱟᱜ ᱟᱱ ᱦᱚᱲ ᱦᱚᱸ ᱛᱩᱢᱫᱟᱜ, ᱴᱟᱢᱟᱠ, ᱛᱤᱨᱭᱳ, ᱵᱟᱱᱟᱢ ᱫᱚ ᱠᱤᱱᱛᱩ ᱦᱟᱢᱮᱴᱟᱜ ᱛᱮᱜᱮ ᱡᱟᱹᱨᱩᱲᱟ, ᱡᱩᱫᱤ ᱥᱚᱢᱟᱡᱽ ᱨᱮ ᱟᱵᱚᱣᱟᱜ ᱥᱚᱢᱟᱡᱽ ᱨᱮᱱᱟᱜ ᱞᱟᱹᱭ ᱞᱟᱠᱪᱟᱨ ᱡᱮᱴᱟ ᱟᱵᱚᱣᱟᱜ ᱮᱱᱮᱡ ᱥᱮᱨᱮᱧ ᱵᱚᱱ ᱥᱟᱵ ᱫᱚᱦᱚᱭ ᱠᱷᱟᱡ᱾ ᱟᱫᱚ ᱩᱱ ᱠᱷᱚᱡ ᱤᱧ ᱟᱸᱜᱚᱪ ᱠᱮᱫᱟ, ᱤᱧ ᱦᱚᱸ ᱠᱤᱱᱛᱩ ᱛᱤᱨᱭᱳ ᱚᱨᱚᱝ ᱫᱚ ᱵᱟᱹᱭ ᱵᱟᱹᱭ ᱛᱮ ᱠᱤᱱᱛᱩ ᱤᱧᱤᱧ ᱥᱟᱵ ᱠᱮᱫᱟᱧ, ᱥᱮᱬᱟ ᱫᱷᱩᱨᱟᱹᱣ ᱮᱱᱟ᱾ ᱩᱱᱟᱹᱜ ᱢᱚᱡᱽ ᱫᱚ ᱵᱟᱹᱧ ᱵᱟᱲᱟᱭ ᱠᱟᱱ ᱛᱟᱦᱮᱸᱜᱼᱟ, ᱱᱚᱣᱟ ᱠᱟᱛᱷᱟ ᱫᱚ ᱢᱮᱢᱮᱱ ᱛᱮᱜᱮ ᱡᱟᱹᱨᱩᱲ ᱛᱤᱧᱟᱹ᱾ ᱡᱚᱠᱷᱚᱱ ᱨᱩᱛᱷᱤᱱ ᱠᱤᱥᱠᱩ ᱟᱨᱠᱤ ᱢᱤᱫᱴᱮᱱ 2005 ᱥᱟᱞ ᱨᱮ ᱡᱚᱠᱷᱚᱱ ᱟᱞᱮ ᱢᱤᱫᱴᱮᱱ ᱥᱤᱰᱤ ᱞᱮ ᱩᱰᱩᱠ ᱞᱟᱹᱜᱤᱫ, ᱩᱱᱤ ᱩᱱ ᱨᱮᱫᱚ ᱟᱹᱰᱤ ᱟᱸᱴᱮ ᱥᱮᱨᱮᱧ ᱵᱟᱲᱟᱭᱮᱫ ᱛᱟᱦᱮᱸᱫ ᱵᱟᱝᱞᱟ ᱥᱮᱨᱮᱧ, ᱠᱤᱱᱛᱩ ᱢᱮᱱᱠᱷᱟᱱ ᱩᱱᱤ ᱵᱟᱝᱞᱟ ᱥᱮᱨᱮᱧ ᱡᱚᱠᱷᱚᱱ ᱦᱚᱲ ᱥᱮᱨᱮᱧ ᱢᱮᱱᱫᱟ, "ᱟᱢᱟᱜ ᱩᱱᱟᱹᱜ ᱢᱚᱡᱽ ᱛᱟᱢ ᱨᱟᱹᱲ, ᱩᱱᱟᱹᱜ ᱢᱚᱡᱽ ᱛᱟᱢ ᱟᱢᱟᱜ ᱵᱚᱞᱮ ᱢᱮᱱᱟᱜ ᱛᱟᱢᱟ ᱠᱟᱛᱷᱟ, ᱟᱢᱟᱜ ᱤᱭᱟᱹ ᱵᱷᱟᱜᱮ ᱛᱮ ᱵᱟᱝᱞᱟ ᱡᱮᱴᱟ ᱟᱢᱟᱜ ᱜᱚᱞᱟ ᱵᱷᱟᱜᱮ ᱟᱨᱠᱤ", ᱩᱱ ᱠᱷᱟᱱ ᱜᱮ ᱠᱤᱱᱛᱩ ᱴᱨᱮᱰᱤᱥᱚᱱᱟᱞ ᱥᱮᱨᱮᱧ, ᱟᱵᱚ ᱫᱚ ᱢᱚᱰᱟᱨᱱ ᱥᱮᱨᱮᱧ ᱫᱚ ᱵᱟᱵᱚᱱ ᱥᱮᱨᱮᱧᱟ᱾ ᱩᱱᱨᱮ ᱛᱚᱠᱷᱚᱱ ᱠᱤᱱᱛᱩ ᱛᱤᱨᱭᱳ ᱚᱨᱚᱝ ᱦᱚᱲ ᱚᱠᱚᱭ ᱚᱨᱚᱝᱟ? ᱚᱨᱚᱝ ᱦᱚᱲ ᱫᱚᱠᱚ ᱛᱟᱦᱮᱸ ᱠᱟᱱ ᱜᱮᱭᱟ, ᱢᱮᱱᱠᱷᱟᱱ ᱚᱱᱟ ᱥᱮᱨᱮᱧ ᱥᱚᱸᱜᱮ ᱚᱨᱚᱝᱟ, ᱫᱚᱝ ᱥᱮᱨᱮᱧ ᱦᱚᱸᱠᱚ ᱵᱟᱲᱟᱭᱟ, ᱥᱚᱨᱦᱟᱭ ᱦᱚᱸᱠᱚ ᱵᱟᱲᱟᱭᱟ, ᱞᱟᱜᱽᱬᱮ ᱦᱚᱸᱠᱚ ᱵᱟᱲᱟᱭᱟ, ᱠᱤᱱᱛᱩ ᱥᱮᱨᱮᱧ ᱥᱟᱶᱛᱮ ᱚᱨᱚᱝᱟ, ᱚᱱᱠᱟᱱ ᱦᱚᱲ ᱫᱚ ᱠᱤᱱᱛᱩ ᱵᱟᱠᱚ ᱧᱟᱢ ᱞᱮᱱᱟ᱾ ᱩᱱᱤ ᱨᱚᱛᱷᱤᱱ ᱨᱟᱠᱟᱵ ᱞᱟᱹᱜᱤᱫ ᱛᱮ ᱟᱨ ᱨᱚᱛᱷᱤᱱᱟᱜ ᱥᱚᱸᱜᱮ ᱞᱟᱹᱜᱤᱫ ᱛᱮ ᱛᱚᱠᱷᱚᱱ ᱠᱤᱱᱛᱩ ᱤᱧ ᱫᱚ ᱛᱤᱨᱭᱳ ᱚᱨᱚᱝ ᱫᱚ ᱟᱹᱰᱤ ᱡᱚᱦᱚᱲᱤᱧ ᱫᱷᱩᱨᱟᱹᱣ ᱮᱱᱟ᱾ ᱟᱨ ᱥᱟᱹᱨᱤᱱᱟᱜ ᱚᱱᱟ ᱥᱤᱰᱤ ᱛᱩᱫ ᱞᱟᱹᱜᱤᱫ ᱛᱮᱜᱮ, ᱚᱱᱟ ᱫᱚ ᱢᱤᱫᱴᱮᱱ ᱪᱮᱞᱮᱧᱡᱽ ᱞᱮᱠᱟ ᱛᱟᱦᱮᱸ ᱠᱟᱱᱟ᱾ ᱟᱨ ᱩᱱ ᱠᱷᱚᱡ ᱜᱮ ᱛᱤᱨᱭᱳ ᱚᱨᱚᱝ ᱫᱚ ᱠᱤᱱᱛᱩ ᱤᱧ ᱦᱚᱸᱧ ᱥᱮᱬᱟ ᱠᱮᱫ ᱜᱮᱭᱟ᱾ ᱟᱪᱪᱷᱟ, ᱛᱤᱨᱭᱳ ᱚᱨᱚᱝ ᱛᱤᱱᱨᱮᱢ ᱥᱮᱬᱟ ᱠᱮᱫᱟ, ᱟᱢ ᱟᱹᱰᱤ ᱨᱟᱹᱥᱠᱟᱹ ᱜᱮᱢ ᱵᱩᱡᱷᱟᱹᱣ ᱞᱮᱫᱟ ᱟᱨ ᱟᱹᱰᱤ ᱠᱩᱨᱩᱢᱩᱴᱩ ᱥᱟᱞᱟᱜ ᱛᱮᱜᱮ ᱟᱢᱮᱢ ᱥᱮᱬᱟ ᱞᱮᱫᱟ᱾ ᱜᱟᱞᱢᱟᱨᱟᱣ ᱛᱟᱞᱟᱛᱮ ᱱᱚᱣᱟ ᱦᱚᱸ ᱵᱟᱰᱟᱭ ᱟᱠᱟᱱᱟ, ᱟᱢᱨᱮᱱ ᱪᱮᱞᱟ ᱥᱮ ᱚᱱᱩᱜᱟᱢᱤ ᱞᱮᱠᱟᱛᱮ ᱵᱟᱝᱞᱟᱫᱮᱥ ᱨᱮᱦᱚᱸ ᱟᱢᱨᱮᱱ ᱢᱮᱱᱟᱜ ᱠᱚᱣᱟ, ᱡᱟᱦᱟᱸᱭ ᱫᱚ ᱩᱱᱠᱩ ᱟᱢᱟᱜ ᱩᱢᱩᱞ ᱧᱮᱞ ᱠᱟᱛᱮᱫ ᱠᱚ ᱞᱟᱦᱟᱜ ᱠᱟᱱᱟ᱾ ᱱᱚᱝᱠᱟᱱ ᱚᱠᱚᱭ ᱠᱚ ᱢᱮᱱᱟᱜ ᱠᱚᱣᱟ? ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱢᱟᱱᱮ ᱵᱟᱝᱞᱟᱫᱮᱥ ᱨᱮ ᱡᱚᱠᱷᱚᱱ ᱪᱟᱞᱟᱣ ᱦᱮᱡ ᱦᱩᱭᱱᱟ, ᱢᱟᱱᱮ ᱛᱮᱦᱮᱧ ᱦᱟᱹᱵᱤᱡ ᱛᱮ ᱯᱟᱥᱮᱡ 17 ᱫᱷᱟᱣ ᱪᱟᱞᱟᱣ ᱦᱮᱡ ᱦᱩᱭ ᱠᱟᱱᱟ᱾ ᱠᱤᱱᱛᱩ ᱟᱞᱮ ᱱᱚᱰᱮ ᱜᱳᱥᱟᱞᱰᱟᱸᱜᱟ ᱠᱷᱚᱡ, ᱜᱳᱥᱟᱞᱰᱟᱸᱜᱟ ᱟᱹᱫᱤᱵᱟᱹᱥᱤ ᱥᱮᱵᱟ ᱥᱚᱝᱜᱷᱚ ᱥᱮ ᱜᱳᱥᱟᱞᱰᱟᱸᱜᱟ ᱵᱤᱥᱱᱩᱵᱟᱥᱤ ᱟᱹᱫᱤᱵᱟᱹᱥᱤ ᱴᱨᱟᱥᱴ ᱠᱷᱚᱡ ᱡᱚᱠᱷᱚᱱ ᱞᱮ ᱪᱟᱞᱟᱣ ᱞᱮ ᱫᱷᱩᱨᱟᱹᱣ ᱮᱱᱟ ᱨᱚᱛᱷᱤᱱ ᱛᱟᱞᱮ, ᱚᱸᱰᱮ ᱯᱟᱹᱦᱤᱞ ᱫᱷᱟᱣ ᱢᱟᱱᱮ ᱟᱞᱮ ᱞᱮ ᱵᱩᱡᱷᱟᱹᱣ ᱠᱟᱫᱟ ᱡᱮ ᱦᱚᱲ ᱮᱱᱮᱡ ᱥᱮᱨᱮᱧ ᱨᱮᱱᱟᱜ ᱡᱮ ᱥᱴᱮᱡᱽ ᱯᱨᱳᱜᱨᱟᱢ ᱡᱮᱴᱟ ᱦᱩᱭᱩᱜ, ᱚᱱᱟ ᱫᱚ ᱠᱤᱱᱛᱩ ᱟᱞᱮ ᱪᱟᱞᱟᱣ ᱠᱟᱛᱮ ᱜᱮ ᱠᱤᱱᱛᱩ ᱚᱸᱰᱮ ᱞᱮ ᱮᱦᱚᱵ ᱠᱮᱫᱟ᱾ ᱟᱨ ᱛᱤᱨᱭᱳ ᱤᱧᱟᱹᱜ ᱢᱟ ᱥᱚᱸᱜᱮ ᱨᱮᱢᱟ ᱛᱟᱦᱮᱱ ᱜᱮ᱾ ᱟᱫᱚ ᱛᱚᱠᱷᱚᱱ ᱚᱱᱟ ᱛᱤᱨᱭᱳ ᱚᱨᱚᱝ ᱨᱮ, ᱚᱨᱚᱝ ᱚᱨᱚᱝ ᱛᱮ ᱢᱤᱫᱴᱮᱡ ᱠᱚᱲᱟ ᱞᱮ ᱧᱟᱢ ᱠᱮᱫᱮᱭᱟ, ᱩᱱᱤ ᱫᱚ ᱦᱩᱭᱩᱜ ᱠᱟᱱᱟ ᱡᱮ ᱥᱴᱤᱯᱷᱟᱱ ᱥᱚᱨᱮᱱ᱾ ᱟᱨ ᱥᱴᱤᱯᱷᱟᱱ ᱥᱚᱨᱮᱱ ᱥᱟᱹᱨᱤᱜᱮ ᱛᱤᱨᱭᱳ ᱚᱨᱚᱝ, ᱤᱧᱟᱹᱜ ᱛᱤᱨᱭᱳ ᱚᱨᱚᱝ ᱟᱨ ᱟᱡ ᱦᱚᱸ ᱚᱨᱚᱝ ᱮᱫ ᱠᱟᱱ ᱛᱟᱦᱮᱸᱫ᱾ ᱚᱨᱚᱝ ᱛᱮ ᱮᱛᱚ ᱨᱟᱹᱥᱠᱟᱹ ᱟᱹᱭᱠᱟᱹᱣ ᱠᱮᱫᱟ᱾ ᱟᱡ ᱚᱨᱚᱝ ᱚᱱᱟ ᱫᱤᱠᱩ ᱛᱤᱨᱭᱳ, ᱦᱚᱲ ᱛᱮᱦᱚᱸ ᱚᱨᱚᱝ ᱜᱮᱭᱟ, ᱠᱤᱱᱛᱩ ᱢᱮᱱᱠᱷᱟᱱ ᱟᱵᱚᱣᱟᱜ ᱡᱮᱴᱟ ᱱᱚᱣᱟ ᱢᱟᱫ ᱨᱮᱱᱟᱜ ᱡᱮᱴᱟ ᱛᱤᱨᱭᱳ ᱟᱨᱠᱤ, ᱟᱵᱚ ᱱᱚᱣᱟ ᱛᱤᱨᱭᱳ ᱚᱨᱚᱝ, ᱟᱫᱚ ᱮᱛᱚᱞᱤᱧ ᱜᱟᱛᱮᱭᱮᱱᱟ, ᱜᱟᱛᱮ ᱠᱷᱟᱹᱛᱤᱨ ᱛᱮ ᱩᱱᱤ ᱢᱮᱱᱫᱟ, "ᱫᱟᱫᱟ, ᱤᱧ ᱫᱚ ᱛᱤᱨᱭᱳ ᱚᱨᱚᱝ ᱤᱧ ᱪᱮᱫ ᱜᱮᱭᱟ᱾" ᱟᱨ ᱚᱱᱟ ᱛᱤᱨᱭᱳ ᱚᱨᱚᱝ ᱪᱮᱫ ᱪᱮᱫ ᱛᱮ ᱟᱫᱚ ᱮᱢᱚᱱ ᱢᱤᱫᱴᱮᱱ ᱥᱟᱹᱜᱟᱹᱭ ᱛᱚᱞ ᱮᱱᱟ ᱟᱞᱮ ᱡᱚᱛᱚ ᱦᱚᱲ ᱥᱚᱸᱜᱮ ᱜᱮ, ᱤᱧ ᱢᱚᱛᱚ ᱥᱚᱸᱜᱮ ᱫᱚ ᱵᱟᱝ᱾ ᱢᱮᱱᱠᱷᱟᱱ ᱚᱱᱟ ᱠᱷᱟᱹᱛᱤᱨ ᱛᱮ ᱱᱤᱛᱚᱜ ᱫᱚ ᱠᱤᱱᱛᱩ ᱟᱵᱚ ᱵᱷᱟᱨᱚᱛ ᱨᱮ, ᱟᱵᱚ ᱯᱚᱥᱪᱤᱢ ᱵᱟᱝᱞᱟ ᱨᱮ, ᱩᱲᱤᱥᱥᱟ ᱛᱷᱮᱠᱮ ᱱᱚᱰᱮ ᱡᱚᱛᱚ ᱡᱟᱭᱜᱟ ᱨᱮᱜᱮ ᱩᱱᱤ ᱠᱚᱲᱟ ᱡᱮ ᱛᱤᱨᱭᱳ ᱚᱨᱚᱝ ᱨᱮᱱᱟᱜ ᱪᱮᱫ ᱡᱮ ᱫᱟᱢ ᱠᱟᱱᱟ, ᱚᱱᱟ ᱨᱮᱱᱟᱜ ᱪᱮᱫ ᱪᱮᱫ ᱢᱮᱱᱟᱜᱼᱟ, ᱚᱱᱟ ᱫᱚ ᱥᱟᱹᱨᱤᱜᱮ ᱩᱱᱤ ᱦᱮᱡ ᱮᱱᱛᱮ ᱤᱧ ᱦᱚᱧ ᱵᱩᱡᱷᱟᱹᱣ ᱠᱮᱫᱟ, ᱯᱟᱥᱮᱡ ᱛᱤᱨᱭᱳᱧ ᱚᱨᱚᱝ ᱮᱫ ᱠᱷᱟᱹᱛᱤᱨ ᱛᱮᱜᱮ ᱱᱩᱱᱟᱹᱜ ᱫᱟᱢ ᱫᱚᱧ ᱧᱟᱢ ᱠᱮᱫᱟ ᱟᱨᱠᱤ᱾ ᱟᱨ ᱱᱚᱣᱟ ᱦᱚᱸ ᱟᱸᱡᱚᱢ ᱟᱠᱟᱱᱟ ᱡᱮ ᱥᱴᱤᱯᱷᱟᱱ ᱥᱚᱨᱮᱱ ᱛᱤᱱᱨᱮ ᱵᱷᱟᱨᱚᱛ ᱮ ᱦᱮᱡ ᱞᱮᱱᱟ, ᱚᱠᱟ ᱞᱮᱠᱟ ᱨᱮᱪᱚ, ᱚᱱᱟ ᱚᱠᱛᱮ ᱨᱮ ᱟᱯᱮ ᱵᱟᱝᱞᱟᱫᱮᱥ ᱯᱮ ᱪᱟᱞᱟᱣ ᱞᱮᱱᱟ᱾ ᱟᱯᱮᱭᱟᱜ ᱠᱟᱛᱷᱟ ᱛᱤᱱᱨᱮᱭ ᱵᱟᱰᱟᱭ ᱠᱮᱫᱟ ᱡᱮ ᱟᱯᱮ ᱵᱟᱝᱞᱟᱫᱮᱥ ᱯᱮ ᱪᱟᱞᱟᱣ ᱟᱠᱟᱱᱟ, ᱩᱱᱨᱮ ᱟᱯᱮ ᱥᱚᱸᱜᱮ ᱧᱟᱯᱟᱢ ᱞᱟᱹᱜᱤᱫ ᱛᱮ ᱟᱹᱰᱤ ᱦᱟᱨᱚᱱ ᱠᱚᱥᱴᱚ ᱛᱟᱞᱟ ᱛᱮᱜᱮ ᱩᱱᱤ ᱟᱨᱦᱚᱸᱭ ᱨᱩᱣᱟᱹᱲ ᱞᱮᱱᱟ᱾ ᱱᱚᱜᱼᱚᱭ ᱡᱮ ᱱᱩᱭ ᱱᱩᱱᱟᱹᱜ ᱦᱟᱨᱚᱱ ᱠᱚᱥᱴᱚ ᱠᱟᱛᱮᱫ ᱟᱯᱮ ᱥᱚᱸᱜᱮ ᱧᱟᱯᱟᱢ ᱱᱟᱭ, ᱴᱷᱤᱠ ᱱᱚᱝᱠᱟ ᱞᱮᱠᱟᱜᱮ ᱱᱤᱛ ᱠᱟᱛᱮ ᱛᱤᱨᱭᱳ ᱚᱨᱚᱝ ᱵᱟᱝ ᱧᱮᱞ ᱧᱟᱢᱚᱜ ᱠᱟᱱᱟ, ᱟᱫ ᱞᱮᱠᱟ ᱟᱫᱚᱜ ᱠᱟᱱᱟ᱾ ᱛᱚ ᱱᱚᱣᱟ ᱪᱮᱫ ᱞᱮᱠᱟᱛᱮ ᱱᱟᱦᱟᱜ ᱚᱞᱚᱜ ᱯᱟᱲᱦᱟᱜ ᱜᱤᱫᱽᱨᱟᱹ ᱥᱮ ᱡᱟᱦᱟᱸᱭ ᱫᱚ ᱱᱤᱛ ᱦᱟᱹᱵᱤᱡ ᱥᱠᱩᱞ ᱨᱮᱭᱟᱜ ᱢᱮᱫᱦᱟ ᱵᱟᱠᱚ ᱧᱮᱞ ᱟᱠᱟᱫᱟ, ᱱᱩᱠᱩ ᱚᱠᱟ ᱞᱮᱠᱟᱨᱮ ᱱᱚᱣᱟ ᱛᱤᱨᱭᱳ ᱥᱮ ᱛᱩᱢᱫᱟᱜ ᱴᱟᱢᱟᱠ ᱨᱮ ᱡᱚᱯᱲᱟᱣ ᱥᱮ ᱟᱹᱜᱩ ᱞᱮᱠᱷᱟᱱ ᱵᱷᱟᱜᱮ ᱠᱚᱜᱼᱟ? ᱱᱚᱣᱟ ᱨᱮᱭᱟᱜ ᱢᱤᱫᱴᱮᱡ ᱦᱚᱨ ᱵᱟᱲᱟᱭ ᱦᱚᱪᱚ ᱞᱮᱢ᱾ ᱱᱚᱣᱟ ᱫᱚ ᱟᱹᱰᱤ ᱢᱟᱨᱟᱝ ᱠᱟᱛᱷᱟ ᱠᱟᱱ ᱜᱮᱭᱟ, ᱪᱮᱫᱟᱜ ᱵᱟᱝ ᱛᱩᱢᱫᱟᱜ ᱴᱟᱢᱟᱠ ᱵᱟᱝ ᱥᱟᱰᱮ ᱞᱮᱱᱠᱷᱟᱡ ᱡᱮᱢᱚᱱ ᱠᱚᱲᱟ ᱠᱚ ᱠᱩᱲᱤ ᱠᱚ ᱵᱟᱠᱚ ᱮᱱᱮᱡᱼᱟ, ᱛᱤᱨᱭᱳ ᱵᱟᱝ ᱥᱟᱰᱮ ᱞᱮᱱᱠᱷᱟᱡ ᱵᱟᱢ ᱥᱮᱨᱮᱧᱟ, ᱵᱟᱱᱟᱢ ᱵᱟᱢ ᱵᱟᱱᱟᱢ ᱞᱮᱠᱷᱟᱡ ᱵᱟᱢ ᱥᱮᱨᱮᱧᱟ᱾ ᱱᱚᱣᱟ ᱫᱚ ᱟᱵᱚᱣᱟᱜ ᱥᱚᱢᱟᱡᱽ ᱨᱮᱱᱟᱜ ᱢᱤᱫᱴᱮᱱ ᱡᱚᱛᱚ ᱜᱮ ᱢᱟᱱᱮ ᱡᱚᱯᱲᱟᱣ ᱢᱮᱱᱟᱜᱼᱟ, ᱡᱚᱛᱚ ᱥᱚᱸᱜᱮ ᱜᱮ ᱡᱚᱛᱚᱣᱟᱜ ᱢᱤᱫᱴᱮᱱ ᱡᱚᱯᱲᱟᱣ ᱢᱮᱱᱟᱜᱼᱟ᱾ ᱟᱨ ᱥᱟᱹᱨᱤᱱᱟᱜ ᱜᱮ ᱟᱵᱚᱣᱟᱜ ᱥᱚᱢᱟᱡᱽ ᱨᱮᱛᱚ ᱚᱱᱠᱟ ᱥᱠᱩᱞ ᱫᱚ ᱵᱟᱹᱱᱩᱜᱼᱟ ᱡᱮ ᱡᱟᱦᱟᱸ ᱨᱮᱢ ᱵᱷᱚᱨᱛᱤ ᱞᱮᱱᱠᱷᱟᱡ ᱟᱢ ᱛᱩᱢᱫᱟᱜ ᱨᱩᱢ ᱪᱮᱫᱟ, ᱥᱮ ᱛᱤᱨᱭᱳ ᱚᱨᱚᱝ ᱮᱢ ᱪᱮᱫᱟ, ᱥᱮ ᱥᱮᱨᱮᱧᱮᱢ ᱪᱮᱫᱟ, ᱥᱮ ᱮᱱᱮᱡ ᱮᱢ ᱪᱮᱫᱟ, ᱚᱱᱠᱟ ᱥᱠᱩᱞ ᱫᱚ ᱵᱟᱹᱱᱩᱜ ᱠᱟᱜᱼᱟ᱾ ᱤᱧ ᱵᱟᱹᱧ ᱵᱟᱲᱟᱭᱟ ᱱᱤᱛ ᱦᱟᱹᱵᱤᱡ ᱛᱮ, ᱢᱟᱱᱮ ᱟᱵᱚᱣᱟᱜ ᱛᱤᱨᱭᱳ ᱚᱨᱚᱝ ᱟᱨ ᱵᱟᱱᱟᱢ ᱥᱮ ᱛᱩᱢᱫᱟᱜ ᱴᱟᱢᱟᱠ ᱥᱮ ᱡᱷᱩᱱᱠᱟᱹ ᱥᱮ ᱥᱮᱨᱮᱧ ᱥᱮ ᱮᱱᱮᱡ ᱞᱟᱹᱜᱤᱫ ᱛᱮ ᱱᱚᱝᱠᱟ ᱥᱠᱩᱞ ᱢᱮᱱᱟᱜᱼᱟ ᱡᱟᱦᱟᱸ ᱨᱮᱢ ᱯᱟᱲᱦᱟᱣ ᱞᱮᱱᱠᱷᱟᱱ ᱚᱱᱟᱢ ᱪᱮᱫ ᱫᱟᱲᱮᱭᱟᱜᱼᱟ᱾ ᱱᱤᱛ ᱦᱟᱹᱵᱤᱡ ᱫᱚ ᱚᱱᱟ ᱫᱚ ᱟᱹᱣᱨᱤᱭᱟᱜᱼᱟ᱾ ᱯᱟᱥᱮᱡ ᱦᱟᱯᱮᱱ ᱫᱤᱱ ᱨᱮ ᱦᱩᱭᱩᱜᱼᱟ ᱥᱮ ᱵᱟᱝ ᱚᱱᱟ ᱫᱚ ᱵᱟᱹᱧ ᱵᱟᱰᱟᱭᱟ, ᱦᱩᱭ ᱞᱮᱱᱠᱷᱟᱡ ᱫᱚ ᱠᱷᱩᱵ ᱵᱷᱟᱜᱮ ᱜᱮ᱾ ᱠᱤᱱᱛᱩ ᱱᱚᱣᱟ ᱫᱚ ᱟᱹᱰᱤ ᱢᱟᱨᱟᱝ ᱢᱤᱫᱴᱮᱱ ᱵᱟᱲᱟᱭᱟᱱ ᱠᱟᱛᱷᱟ ᱠᱟᱱᱟ᱾ ᱱᱚᱣᱟ ᱫᱚ ᱟᱵᱚᱣᱟᱜ ᱥᱚᱢᱟᱡᱽ ᱡᱮᱴᱟ ᱢᱮᱱᱟᱜ ᱟᱠᱟᱫ, ᱚᱱᱟ ᱥᱚᱢᱟᱡᱽ ᱨᱮ ᱵᱟᱢ ᱥᱮᱞᱮᱫ ᱞᱮᱱᱠᱷᱟᱡ ᱫᱚ ᱵᱟᱢ ᱪᱮᱫ ᱫᱟᱲᱮᱭᱟᱜᱼᱟ᱾ ᱥᱠᱩᱞ ᱫᱚ ᱵᱟᱹᱱᱩᱜᱼᱟ, ᱠᱤᱱᱛᱩ ᱥᱮᱞᱮᱫᱚᱜ ᱦᱩᱭᱩᱜ ᱛᱟᱢᱟ᱾ ᱥᱮᱨᱮᱧ ᱟᱠᱷᱲᱟ ᱨᱮᱢ ᱥᱮᱞᱮᱫ ᱞᱮᱱᱠᱷᱟᱡ ᱥᱮᱨᱮᱧᱮᱢ ᱪᱮᱫᱟ, ᱮᱱᱮᱡ ᱟᱠᱷᱲᱟᱢ ᱥᱮᱞᱮᱫ ᱞᱮᱱᱠᱷᱟᱡ ᱮᱱᱮᱡ ᱮᱢ ᱪᱮᱫᱟ, ᱛᱩᱢᱫᱟᱜ ᱴᱟᱢᱟᱠ ᱟᱠᱷᱲᱟ ᱨᱮᱢ ᱥᱮᱴᱮᱨ ᱞᱮᱱᱠᱷᱟᱡ ᱛᱩᱢᱫᱟᱜ ᱴᱟᱢᱟᱠ ᱮᱢ ᱪᱮᱫᱟ, ᱛᱤᱨᱭᱳ ᱚᱨᱚᱝ ᱨᱮᱢ ᱥᱮᱞᱮᱫ ᱞᱮᱱᱠᱷᱟᱡ ᱟᱢ ᱪᱮᱫᱟ᱾ ᱱᱚᱣᱟ ᱫᱚ ᱢᱤᱫᱴᱮᱱ ᱯᱟᱹᱛᱭᱟᱹᱣ ᱥᱮ ᱜᱚᱨᱚᱵᱽ ᱨᱮᱱᱟᱜ ᱵᱤᱥᱚᱭ ᱠᱟᱱᱟ᱾ ᱟᱨ ᱥᱟᱹᱨᱤᱱᱟᱜ ᱜᱮ ᱱᱚᱣᱟ ᱨᱮᱱᱟᱜ ᱥᱚᱲᱚᱢ ᱫᱚ ᱢᱤᱫ ᱫᱷᱟᱣᱮᱢ ᱜᱟᱛᱮ ᱞᱮᱱᱠᱷᱟᱡ ᱟᱨᱮᱢ ᱥᱮᱞᱮᱫ ᱞᱮᱱᱠᱷᱟᱡ ᱪᱮᱫ ᱢᱮᱱᱟᱜᱼᱟ, ᱚᱱᱟ ᱫᱚ ᱪᱟᱦᱮ ᱚᱞᱚᱜ ᱯᱟᱲᱦᱟᱜ ᱡᱟᱦᱟᱸᱭ ᱵᱟᱠᱚ ᱵᱟᱲᱟᱭ, ᱩᱱᱠᱩ ᱡᱮᱢᱚᱱ ᱠᱚ ᱥᱟᱵ ᱫᱚᱦᱚ ᱟᱹᱜᱩ ᱟᱠᱟᱫᱟ, ᱟᱨ ᱡᱟᱦᱟᱸᱭ ᱚᱞᱚᱜ ᱯᱟᱲᱦᱟᱜ ᱵᱟᱲᱟᱭ, ᱩᱱᱤ ᱚᱱᱟᱨᱮᱭ ᱥᱮᱞᱮᱫ ᱞᱮᱱᱠᱷᱟᱡ, ᱩᱱᱤ ᱢᱟ ᱟᱨᱚ ᱜᱮ ᱨᱟᱹᱥᱠᱟᱹ ᱛᱮᱢᱟᱭ ᱠᱷᱟᱫᱽ ᱵᱟᱫᱟᱜ ᱜᱮ᱾ ᱟᱫᱚᱧ ᱢᱮᱱᱫᱟ, ᱱᱚᱣᱟ ᱫᱚ ᱦᱩᱭᱩᱜ ᱠᱟᱱᱟ ᱡᱮ ᱢᱤᱫ ᱫᱷᱟᱣ ᱟᱢ ᱫᱚ ᱯᱷᱮᱰ ᱞᱟᱜᱟᱜ ᱢᱮ, ᱢᱤᱫ ᱫᱷᱟᱣ ᱥᱮᱞᱮᱫᱚᱜ ᱢᱮ᱾ ᱚᱱᱟ ᱞᱟᱹᱜᱤᱫ ᱛᱮᱫᱚ ᱟᱢᱟᱜ ᱚᱞᱚᱜ ᱯᱟᱲᱦᱟᱜ ᱦᱚᱸ ᱵᱟᱝ ᱠᱷᱚᱛᱤᱜ ᱛᱟᱢᱟ, ᱟᱢᱟᱜ ᱪᱟᱹᱠᱨᱤ ᱦᱚᱸ ᱵᱟᱝ ᱠᱷᱚᱛᱤᱜ ᱛᱟᱢᱟ, ᱟᱢᱟᱜ ᱜᱷᱟᱨᱚᱸᱡᱽ ᱦᱚᱸ ᱵᱟᱝ ᱨᱟᱹᱯᱩᱫᱚᱜ ᱛᱟᱢᱟ, ᱟᱢᱟᱜ ᱨᱳᱡᱽᱜᱟᱨ ᱦᱚᱸ ᱵᱟᱝ ᱠᱚᱢᱚᱜ ᱛᱟᱢᱟ᱾ ᱢᱮᱱᱠᱷᱟᱱ ᱱᱚᱣᱟ ᱨᱮᱫᱚ ᱥᱮᱞᱮᱫᱚᱜ ᱞᱟᱹᱜᱤᱫ ᱱᱟᱥᱮᱱᱟᱜ ᱢᱚᱱᱨᱮ ᱡᱟᱭᱜᱟ ᱫᱚᱦᱚᱭ ᱢᱮ ᱟᱨ ᱥᱮᱴᱮᱨᱚᱜ ᱢᱮ ᱟᱨ ᱥᱮᱞᱮᱫᱚᱜ ᱢᱮ ᱟᱨ ᱪᱮᱫ ᱢᱮ᱾ ᱱᱚᱣᱟ ᱨᱮ ᱡᱮ ᱢᱤᱫᱴᱮᱱ ᱛᱤᱱ ᱢᱟᱨᱟᱝ ᱟᱢᱟᱜ ᱥᱚᱢᱟᱡᱽ ᱞᱟᱹᱜᱤᱫ ᱥᱟᱵ ᱫᱚᱦᱚ ᱞᱟᱹᱜᱤᱫ ᱢᱤᱫᱴᱮᱱ ᱠᱷᱩᱱᱴᱤᱢ ᱠᱮᱴᱮᱡ ᱫᱟ, ᱚᱱᱟ ᱫᱚᱢ ᱵᱩᱡᱷᱟᱹᱣᱟ᱾ ᱢᱮᱱᱮᱫ ᱫᱚ, ᱫᱚᱝ ᱥᱟᱞ ᱞᱟᱜᱽᱲᱮ ᱥᱟᱞ ᱫᱚ ᱵᱟᱝ ᱵᱟᱹᱲᱤᱡᱼᱟ᱾ ᱫᱚᱝ ᱥᱟᱞ ᱞᱟᱜᱽᱲᱮ ᱥᱟᱞ ᱨᱮ ᱟᱢᱮᱢ ᱦᱮᱡ ᱞᱮᱱᱠᱷᱟᱱ, ᱠᱟᱛᱷᱟ ᱨᱮᱜᱮ ᱢᱮᱱᱟᱜᱼᱟ, ᱟᱢ ᱫᱚ ᱟᱹᱫᱤᱵᱟᱹᱥᱤ ᱢᱟᱭᱟᱝ ᱨᱮᱛᱟᱢ ᱨᱟᱹᱥᱠᱟᱹ᱾ ᱴᱷᱤᱠ ᱱᱚᱝᱠᱟ ᱜᱮ ᱡᱩᱫᱤ ᱚᱱᱟ ᱟᱠᱷᱲᱟ ᱨᱮ ᱵᱟᱢ ᱪᱟᱞᱟᱜᱼᱟ, ᱛᱟᱦᱚᱞᱮ ᱠᱷᱟᱱ ᱢᱟᱭᱟᱝ ᱫᱚ ᱵᱟᱝ ᱦᱮᱰᱮᱡᱚᱜᱼᱟ ᱟᱨ ᱨᱟᱹᱥᱠᱟᱹ ᱦᱚᱸ ᱵᱟᱢ ᱵᱩᱡᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱟᱨ ᱡᱟᱦᱟᱸᱢ ᱞᱟᱹᱭ ᱠᱮᱫᱟ ᱡᱮ ᱱᱚᱜᱼᱚᱭ, ᱱᱚᱣᱟ ᱪᱮᱫ ᱞᱟᱹᱜᱤᱫ ᱛᱮᱫᱚ, ᱡᱟᱦᱟᱱᱟᱜ ᱚᱞᱚᱜ ᱯᱟᱲᱦᱟᱜ ᱞᱟᱹᱜᱤᱫ ᱛᱮᱫᱚ ᱠᱷᱚᱛᱤ ᱵᱟᱝ ᱦᱩᱭᱩᱜᱼᱟ, ᱮᱠᱟᱞ ᱜᱮ ᱱᱚᱣᱟ ᱫᱚ ᱥᱟᱹᱨᱤ ᱠᱟᱛᱷᱟ ᱠᱟᱱᱟ᱾ ᱪᱮᱫᱟᱜ ᱥᱮ ᱟᱯᱮ ᱠᱚ ᱩᱢᱮᱨ ᱨᱮ ᱡᱟᱦᱟᱸ ᱛᱤᱱ ᱯᱮ ᱯᱟᱲᱦᱟᱣ ᱞᱮᱱᱟ, ᱚᱱᱟ ᱚᱠᱛᱮ ᱨᱮᱫᱚ ᱫᱚᱝ ᱥᱟᱞ ᱞᱟᱜᱽᱲᱮ ᱥᱟᱞ ᱦᱚᱸᱯᱮ ᱫᱟᱬᱟ ᱞᱮᱫ ᱜᱮᱭᱟ ᱟᱨ ᱚᱞᱚᱜ ᱯᱟᱲᱦᱟᱜ ᱦᱚᱸ ᱥᱚᱢᱟᱱ ᱞᱮᱠᱟᱛᱮ ᱟᱯᱮ ᱯᱮ ᱪᱟᱞᱟᱣ ᱤᱫᱤ ᱞᱮᱫᱟ, ᱥᱮ ᱪᱮᱫ ᱞᱮᱠᱟ? ᱦᱮᱸ, ᱵᱟᱠᱷᱟᱡ ᱫᱚ᱾ ᱚᱱᱟ ᱠᱷᱟᱹᱛᱤᱨ ᱛᱮᱜᱮ ᱛᱚ ᱟᱞᱮ ᱦᱚᱸ ᱡᱚᱠᱷᱚᱱ ᱢᱤᱫᱴᱮᱱ, ᱡᱚᱠᱷᱚᱱ ᱠᱟᱛᱷᱟ ᱨᱟᱠᱟᱵ ᱮᱱᱟ ᱡᱮ ᱛᱤᱱᱟᱹᱜ ᱚᱞᱚᱜ ᱯᱟᱲᱦᱟᱜ ᱠᱚ ᱪᱮᱫ ᱮᱫᱟ, ᱩᱱᱟᱹᱜ ᱜᱮ ᱥᱚᱢᱟᱡᱽ ᱠᱷᱚᱡ ᱠᱚ ᱥᱟᱺᱜᱤᱧ ᱪᱟᱞᱟᱜ ᱠᱟᱱᱟ, ᱡᱚᱛᱚᱣᱟᱜ ᱠᱚ ᱵᱟᱹᱜᱤᱭᱟᱜ ᱠᱟᱱᱟ᱾ ᱚᱱᱟᱛᱮ ᱠᱤᱱᱛᱩ ᱟᱞᱮ ᱥᱚᱸᱜᱮ ᱛᱮ ᱡᱟᱦᱟᱸ ᱞᱮᱠᱟ ᱚᱞᱚᱜ ᱯᱟᱲᱦᱟᱜ ᱪᱟᱹᱠᱨᱤ ᱵᱟᱹᱠᱨᱤ ᱦᱚᱲ ᱦᱚᱸ ᱟᱞᱮ ᱞᱮ ᱟᱸᱜᱚᱪ ᱠᱮᱫᱟ, ᱥᱟᱹᱨᱤ ᱜᱮᱛᱚ ᱱᱚᱣᱟ ᱫᱚ ᱢᱤᱫᱴᱮᱱ ᱟᱵᱚᱣᱟᱜ ᱟᱹᱰᱤ ᱢᱟᱨᱟᱝ ᱢᱤᱫᱴᱮᱱ ᱵᱚᱫᱱᱟᱢ ᱦᱩᱭᱩᱜ ᱠᱟᱱᱟ, ᱱᱚᱣᱟ ᱵᱚᱫᱱᱟᱢ ᱫᱚ ᱜᱷᱩᱪᱟᱹᱣ ᱛᱮᱜᱮ ᱦᱩᱭᱩᱜ ᱛᱟᱵᱚᱱᱟ᱾ ᱛᱚᱠᱷᱚᱱ ᱠᱤᱪᱷᱩ ᱡᱚᱛᱚ ᱦᱚᱲ ᱵᱚᱱ ᱢᱮᱱᱫᱟ, ᱛᱟᱦᱚᱞᱮ ᱡᱟᱦᱟᱸ ᱠᱚ ᱠᱟᱛᱷᱟ ᱨᱟᱠᱟᱵ ᱠᱟᱱ, ᱚᱱᱟ ᱪᱤᱠᱟ ᱞᱮᱠᱟ ᱛᱮᱵᱚᱱ, ᱚᱱᱟ ᱵᱚᱱ, ᱢᱟᱱᱮ, ᱚᱱᱟ ᱠᱟᱛᱷᱟ ᱡᱮᱴᱟ ᱨᱟᱠᱟᱵ ᱠᱟᱱ, ᱚᱱᱟ ᱨᱮᱱᱟᱜ ᱠᱟᱛᱷᱟ ᱡᱚᱵᱟᱵ ᱪᱤᱠᱟ ᱵᱚᱱ ᱮᱢᱚᱜᱼᱟ? ᱛᱚᱠᱷᱚᱱ ᱠᱤᱱᱛᱩ ᱡᱚᱛᱚ ᱦᱚᱲ ᱜᱮ ᱢᱮᱱᱫᱟ, ᱪᱮᱫ ᱟᱵᱚᱱ, ᱥᱮᱨᱮᱧ ᱦᱚᱸᱵᱚᱱ ᱪᱮᱫᱟ, ᱛᱩᱢᱫᱟᱜ ᱨᱩ ᱦᱚᱸᱵᱚᱱ ᱪᱮᱫᱟ, ᱛᱤᱨᱭᱳ ᱦᱚᱸᱵᱚᱱ ᱪᱮᱫᱟ, ᱵᱟᱱᱟᱢ ᱦᱚᱸᱵᱚᱱ ᱪᱮᱫᱟ᱾ ᱪᱮᱫ ᱞᱮᱱ ᱠᱷᱟᱡ ᱜᱮ ᱟᱵᱚ ᱵᱚᱱ ᱜᱟᱛᱮ ᱫᱟᱲᱮᱭᱟᱜᱼᱟ᱾ ᱚᱱᱟᱛᱮ ᱠᱤᱱᱛᱩ ᱟᱞᱮ ᱡᱟᱦᱟᱸ ᱠᱚᱞᱮ ᱜᱟᱛᱮ, ᱚᱞᱚᱜ ᱯᱟᱲᱦᱟᱜ ᱟᱱ ᱦᱚᱲ ᱜᱮ, ᱛᱤᱨᱭᱳ ᱚᱨᱚᱝ ᱛᱷᱮᱠᱮ, ᱵᱟᱱᱟᱢ ᱛᱷᱮᱠᱮ, ᱛᱩᱢᱫᱟᱜ ᱴᱟᱢᱟᱠ ᱛᱷᱮᱠᱮ, ᱡᱚᱛᱚ ᱠᱤᱪᱷᱩ ᱪᱮᱫ ᱠᱟᱛᱮ ᱛᱚᱠᱷᱚᱱ ᱞᱮ ᱵᱩᱡᱷᱟᱹᱣ ᱠᱮᱫᱟ ᱥᱟᱹᱨᱤ ᱜᱮᱪᱚᱭᱟ᱾ ᱚᱱᱟ ᱛᱮᱜᱮ ᱠᱚ ᱢᱮᱛᱟ ᱵᱚᱱᱟ, ᱡᱟᱦᱟᱸᱭ ᱚᱞᱚᱜ ᱯᱟᱲᱦᱟᱜ ᱟᱱ ᱦᱚᱲ ᱫᱚ ᱵᱟᱠᱚ ᱜᱟᱛᱮᱜᱼᱟ᱾ ᱵᱟᱵᱚᱱ ᱵᱟᱲᱟᱭᱟ, ᱚᱱᱟᱛᱮ ᱵᱟᱵᱚᱱ ᱜᱟᱛᱮ ᱫᱟᱲᱮᱭᱟᱜ ᱠᱟᱱᱟ᱾ ᱡᱚᱠᱷᱚᱱ ᱱᱚᱣᱟ ᱠᱚᱞᱮ ᱪᱮᱫ ᱠᱮᱫᱟ, ᱛᱚᱠᱷᱚᱱ ᱫᱚ ᱠᱤᱱᱛᱩ ᱞᱮ ᱵᱩᱡᱷᱟᱹᱣ ᱠᱮᱫᱟ, ᱚᱞᱚᱜ ᱯᱟᱲᱦᱟᱜ ᱟᱱ ᱦᱚᱲ ᱟᱨ ᱡᱟᱦᱟᱸᱭ ᱵᱟᱭ ᱵᱟᱲᱟᱭ ᱚᱞᱚᱜ ᱯᱟᱲᱦᱟᱜ, ᱱᱚᱣᱟᱢ ᱪᱮᱫ ᱞᱮᱠᱷᱟᱡ ᱫᱚ ᱢᱤᱫ ᱥᱚᱸᱜᱮ ᱟᱨ ᱢᱤᱫ ᱮᱢ ᱥᱚᱢᱟᱱ ᱜᱮᱭᱟ᱾ ᱩᱱ ᱨᱮᱜᱮ ᱠᱤᱱᱛᱩ ᱛᱚᱠᱷᱚᱱ ᱫᱚ ᱟᱞᱮᱭᱟᱜ ᱨᱟᱹᱥᱠᱟᱹ ᱢᱤᱫ ᱥᱚᱸᱜᱮ ᱢᱤᱫᱴᱮᱡ ᱦᱚᱨᱟ ᱨᱮ ᱛᱤᱸᱜᱩᱭᱮᱱ ᱞᱮᱠᱟ, ᱟᱨ ᱚᱱᱠᱟ ᱜᱮᱞᱮ ᱵᱩᱡᱷᱟᱹᱣ ᱠᱮᱫᱟ᱾ ᱟᱨ ᱴᱚᱞᱟ ᱴᱚᱞᱟ ᱫᱟᱬᱟ ᱠᱟᱛᱮ ᱡᱟᱞᱮ ᱵᱩᱡᱷᱟᱹᱣ, ᱥᱩᱫᱷᱩ ᱢᱤᱫ ᱡᱟᱭᱜᱟ ᱨᱮᱫᱚ ᱵᱟᱝ, ᱴᱚᱞᱟ ᱴᱚᱞᱟ ᱞᱮ ᱫᱟᱬᱟ ᱠᱮᱫᱟ᱾ ᱡᱟᱦᱟᱸ ᱨᱮᱜᱮ, "ᱫᱟ ᱵᱟᱹᱵᱩ, ᱚᱞᱚᱜ ᱯᱟᱲᱦᱟᱜ ᱦᱚᱲ ᱱᱚᱣᱟ ᱛᱩᱢᱫᱟᱜ ᱫᱚ ᱪᱤᱠᱟᱢ ᱪᱮᱫ ᱠᱮᱫᱟ? ᱱᱩᱱᱟᱹᱜ ᱢᱚᱡᱽ ᱛᱤᱨᱭᱳ ᱚᱨᱚᱝ ᱫᱚ ᱪᱤᱠᱟᱢ ᱪᱮᱫ ᱠᱮᱫᱟ? ᱱᱩᱱᱟᱹᱜ ᱱᱤᱴᱷᱩᱨ ᱯᱮ ᱵᱟᱱᱟᱢᱮᱫ ᱠᱟᱱ, ᱱᱩᱱᱟᱹᱜ ᱱᱤᱴᱷᱩᱨ ᱯᱮ ᱚᱨᱚᱝᱮᱫ ᱠᱟᱱ?" ᱛᱚᱠᱷᱚᱱ ᱫᱚ ᱠᱤᱱᱛᱩ ᱚᱞᱚᱜ ᱯᱟᱲᱦᱟᱜ ᱫᱚᱞᱮ ᱦᱤᱲᱤᱧ ᱠᱮᱫᱟ᱾ ᱛᱚᱠᱷᱚᱱ ᱫᱚ ᱥᱚᱢᱟᱡᱽ ᱜᱮ ᱰᱷᱮᱨ ᱞᱮ ᱦᱩᱫᱤᱥ ᱠᱮᱫᱟ᱾ ᱥᱟᱹᱨᱤ ᱠᱟᱱ ᱜᱮᱭᱟ, ᱱᱤᱭᱟᱹ ᱠᱷᱚᱡ ᱫᱚ ᱟᱨ ᱞᱟᱹᱴᱩ ᱠᱟᱛᱷᱟ ᱫᱚ ᱪᱮᱫ ᱦᱩᱭᱩᱜᱼᱟ? ᱮᱠᱫᱚᱢ ᱟᱹᱰᱤ ᱥᱟᱹᱨᱤ ᱠᱟᱛᱷᱟᱢ ᱞᱟᱹᱭ ᱠᱮᱫᱟ, ᱡᱚᱛᱷᱟᱛ ᱠᱟᱛᱷᱟ᱾ ᱛᱚᱵᱮ ᱱᱤᱛᱚᱜ ᱱᱤᱭᱟᱹ ᱜᱮ ᱟᱞᱮ ᱞᱮ ᱵᱟᱰᱟᱭ ᱡᱚᱝᱟ, ᱱᱤᱛᱚᱜ ᱦᱟᱨᱟᱜ ᱠᱟᱱ ᱜᱤᱫᱽᱨᱟᱹ ᱥᱮ ᱦᱟᱨᱟ ᱟᱠᱟᱱ ᱠᱚ, ᱥᱮ ᱡᱟᱦᱟᱸᱭ ᱠᱚ ᱱᱚᱣᱟ ᱟᱵᱚᱣᱟᱜ ᱞᱟᱭᱼᱞᱟᱠᱪᱟᱨ ᱠᱷᱚᱱ ᱠᱚ, ᱵᱤᱥᱮᱥ ᱠᱚᱨᱮᱧ ᱞᱟᱹᱭᱟ ᱡᱮ ᱨᱩ ᱨᱟᱦᱟ ᱪᱮᱛᱟᱱ ᱨᱮ ᱡᱟᱦᱟᱸᱭ ᱠᱚ ᱯᱷᱟᱨᱟᱠ ᱟᱠᱟᱱ, ᱱᱩᱠᱩ ᱚᱠᱟ ᱞᱮᱠᱟ ᱛᱮᱵᱚᱱ ᱟᱹᱜᱩ ᱫᱟᱲᱮᱭᱟᱠᱚᱣᱟ ᱟᱨ ᱫᱟᱨᱟᱭ ᱠᱟᱱ ᱫᱤᱱ ᱨᱮ ᱟᱵᱚ ᱚᱠᱟ ᱞᱮᱠᱟ ᱨᱮᱵᱚᱱ ᱥᱟᱵ ᱫᱚᱦᱚ ᱫᱟᱲᱮᱭᱟᱜᱼᱟ? ᱱᱚᱣᱟ ᱨᱮᱱᱟᱜ ᱫᱚ ᱢᱤᱫᱴᱮᱡ ᱜᱮ ᱯᱟᱱᱛᱷᱟ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱡᱮ ᱯᱟᱹᱦᱤᱞ ᱫᱚ ᱦᱩᱭᱩᱜ ᱠᱟᱱᱟ ᱡᱟᱦᱟᱸᱭ ᱟᱵᱚ ᱜᱷᱟᱨᱚᱸᱡᱽ ᱠᱷᱚᱡ ᱜᱤᱫᱟᱹᱨ ᱯᱤᱫᱟᱹᱨ ᱠᱚ ᱦᱟᱨᱟᱜ ᱠᱟᱱ ᱟᱨᱠᱤ, ᱱᱩᱠᱩ ᱜᱤᱫᱽᱨᱟᱹ ᱫᱚ ᱠᱤᱱᱛᱩ ᱟᱵᱚ ᱵᱚᱱ ᱢᱮᱱᱫᱟ ᱡᱮ ᱚᱞᱚᱜ ᱯᱟᱲᱦᱟᱜ ᱪᱮᱫ ᱠᱟᱛᱮᱫ ᱱᱩᱠᱩ ᱠᱚ ᱦᱟᱨᱟ ᱦᱚᱪᱚ ᱠᱚ, ᱱᱚᱣᱟ ᱢᱟᱛᱚ ᱡᱟᱹᱨᱩᱲ ᱜᱮ, ᱱᱚᱣᱟ ᱢᱟᱛᱚ ᱫᱚᱨᱠᱟᱨ ᱜᱮ᱾ ᱠᱤᱱᱛᱩ ᱚᱞᱚᱜ ᱯᱟᱲᱦᱟᱜ ᱪᱮᱫ ᱠᱟᱛᱮᱫ ᱦᱚᱸ ᱡᱟᱦᱟᱸᱭ ᱵᱟᱠᱚ ᱥᱮᱞᱮᱫᱚᱜ ᱠᱟᱱᱟ, ᱡᱟᱦᱟᱸᱭ ᱵᱟᱠᱚ ᱦᱤᱡᱩᱜ ᱠᱟᱱᱟ, ᱱᱚᱣᱟ ᱫᱚ ᱤᱧ ᱫᱚ ᱠᱤᱱᱛᱩ ᱢᱤᱫᱴᱮᱱ ᱥᱟᱯᱷᱟ ᱠᱟᱛᱷᱟᱧ ᱞᱟᱹᱭᱟ, ᱩᱱᱠᱩᱣᱟᱜ ᱫᱚ ᱠᱤᱱᱛᱩ ᱫᱳᱥ ᱫᱚ ᱵᱟᱹᱱᱩᱜᱼᱟ ᱱᱚᱣᱟ ᱨᱮᱫᱚ᱾ ᱩᱱᱠᱩ ᱚᱱᱠᱟ ᱥᱚᱸᱜᱮ ᱵᱟᱠᱚ ᱧᱟᱢᱮᱫ ᱠᱚᱣᱟ, ᱥᱮ ᱟᱹᱭᱩᱨᱟᱱ ᱦᱚᱲ ᱩᱱᱠᱩ ᱵᱟᱠᱚ ᱥᱚᱸᱜᱮ ᱫᱟᱲᱮᱭᱟᱠᱚ ᱠᱟᱱᱟ᱾ ᱱᱚᱣᱟ ᱢᱤᱫᱴᱮᱱ ᱚᱵᱷᱟᱵᱽ ᱫᱚ ᱢᱮᱱᱟᱜ ᱜᱮᱭᱟ᱾ ᱢᱤᱫᱴᱮᱱ ᱫᱮ ᱫᱮᱞᱟ ᱨᱮᱱ ᱦᱚᱲ ᱵᱟᱹᱱᱩᱜ ᱠᱟᱜ ᱠᱚᱣᱟ᱾ ᱠᱤᱱᱛᱩ ᱤᱧ ᱢᱮᱱᱟ ᱡᱮ ᱟᱵᱚ ᱠᱚ ᱡᱟᱦᱟᱸᱭ ᱢᱮᱱᱟᱜ ᱠᱚ, ᱤᱧᱦᱚᱸ ᱢᱤᱱᱟᱹᱧᱟ, ᱟᱵᱚ ᱞᱮᱠᱟ ᱡᱟᱦᱟᱸᱭ ᱢᱮᱱᱟᱜ ᱠᱚ, ᱩᱱᱠᱩ ᱠᱤᱱᱛᱩ ᱫᱮ ᱫᱮᱞᱟᱣ ᱠᱚ ᱦᱩᱭᱩᱜᱼᱟ᱾ ᱟᱨ ᱫᱮ ᱫᱮᱞᱟᱣ ᱠᱚ ᱠᱷᱟᱡ ᱵᱟᱹᱭ ᱵᱟᱹᱭᱛᱮ ᱢᱤᱫ ᱫᱤᱱ ᱨᱮ, ᱵᱟᱨ ᱫᱤᱱ ᱨᱮ, ᱥᱩᱫᱷᱩ ᱧᱩ ᱡᱚᱢ ᱞᱟᱹᱜᱤᱫ ᱫᱚ ᱵᱟᱝ, ᱠᱤᱱᱛᱩ ᱱᱚᱣᱟ ᱨᱮᱱᱟᱜ ᱨᱟᱹᱥᱠᱟᱹ ᱥᱚᱲᱚᱢ ᱡᱚᱠᱷᱚᱱ ᱥᱮᱞᱮᱫ ᱠᱟᱛᱮ ᱡᱚᱠᱷᱚᱱᱮ ᱧᱟᱢᱟ, ᱩᱱᱤᱭ ᱢᱮᱱᱟ, "ᱪᱮᱫ ᱤᱧ ᱟᱫ ᱠᱮᱫᱟ, ᱚᱱᱟ ᱟᱵᱟᱨᱤᱧ ᱥᱟᱵ ᱨᱩᱣᱟᱹᱲᱟ", ᱱᱚᱣᱟ ᱫᱚᱭ ᱟᱸᱜᱚᱪ ᱜᱮᱭᱟ᱾ ᱱᱚᱣᱟ ᱞᱟᱹᱜᱤᱫ ᱛᱮ ᱢᱤᱫᱴᱮᱡ ᱠᱟᱛᱷᱟᱧ ᱞᱟᱹᱭ ᱞᱮᱜᱮ, ᱡᱮ ᱛᱚᱠᱷᱚᱱ ᱟᱞᱮ ᱦᱚᱸ ᱯᱨᱚᱛᱷᱚᱢ ᱥᱮᱫ ᱞᱮ ᱢᱮᱱᱫᱟ, ᱛᱩᱢᱫᱟᱜ ᱴᱟᱢᱟᱠ ᱛᱤᱨᱭᱳ ᱵᱟᱱᱟᱢ ᱱᱚᱣᱟ ᱛᱮ ᱟᱵᱟᱨ ᱱᱚᱣᱟ ᱫᱚ ᱪᱮᱫ ᱢᱤᱫᱴᱮᱡ ᱯᱨᱳᱜᱨᱟᱢ, ᱥᱴᱮᱡᱽ ᱯᱨᱳᱜᱨᱟᱢ ᱫᱚ ᱦᱩᱭᱩᱜᱼᱟ? ᱱᱤᱛᱚᱜ ᱢᱟ ᱚᱠᱟᱨᱮ ᱯᱮᱰ ᱥᱟᱰᱮᱭᱟ, ᱚᱠᱴᱳᱯᱮᱰ ᱥᱟᱰᱮ ᱠᱟᱱᱟ, ᱥᱮ ᱢᱟᱱᱮ ᱠᱤᱵᱳᱨᱰ ᱥᱟᱰᱮ ᱠᱟᱱᱟ, ᱥᱮ ᱟᱨᱚ ᱮᱱᱟᱱ ᱤᱞᱮᱠᱴᱨᱚᱱᱤᱠ ᱡᱟᱦᱟᱸ ᱢᱤᱭᱩᱡᱤᱠ ᱢᱮᱱᱟᱜᱼᱟ᱾ ᱟᱞᱮ ᱡᱚᱠᱷᱚᱱ ᱞᱮ ᱢᱮᱱ ᱠᱮᱫᱟ ᱡᱮ ᱵᱟᱝ, ᱛᱩᱢᱫᱟᱜ ᱨᱮᱱᱟᱜ ᱪᱮᱫ, ᱛᱩᱢᱫᱟᱜ ᱴᱟᱢᱟᱠ ᱨᱮᱱᱟᱜ ᱪᱮᱫ ᱫᱟᱲᱮ ᱢᱮᱱᱟᱜᱼᱟ, ᱛᱤᱨᱭᱳ ᱨᱮᱱᱟᱜ ᱪᱮᱫ ᱫᱟᱲᱮ ᱢᱮᱱᱟᱜᱼᱟ, ᱵᱟᱱᱟᱢ ᱨᱮᱱᱟᱜ ᱪᱮᱫ ᱫᱟᱲᱮ ᱢᱮᱱᱟᱜᱼᱟ, ᱟᱨ ᱱᱚᱣᱟ ᱡᱷᱩᱱᱠᱟᱹ ᱨᱮᱱᱟᱜ ᱪᱮᱫ ᱫᱟᱲᱮ ᱢᱮᱱᱟᱜᱼᱟ, ᱠᱟᱸᱥᱟ ᱠᱚᱨᱛᱟᱞ ᱨᱮᱱᱟᱜ ᱪᱮᱫ ᱫᱟᱲᱮ ᱢᱮᱱᱟᱜᱼᱟ, ᱱᱚᱣᱟ ᱠᱤᱱᱛᱩ ᱩᱫᱩᱜ ᱦᱩᱭᱩᱜ ᱛᱟᱵᱚᱱᱟ᱾ ᱩᱫᱩᱜ ᱦᱩᱭᱩᱜ ᱛᱟᱵᱚᱱᱟ ᱫᱚ ᱵᱟᱝ, ᱱᱚᱣᱟ ᱨᱮᱱᱟᱜ ᱫᱟᱲᱮ ᱵᱚᱱ ᱩᱫᱩᱜᱟ᱾ ᱛᱚᱠᱷᱚᱱ ᱴᱚᱞᱟ ᱴᱚᱞᱟ ᱡᱮᱴᱟ ᱞᱮ ᱫᱟᱬᱟ ᱠᱮᱫᱟ ᱟᱨ ᱥᱴᱮᱡᱽ ᱡᱚᱠᱷᱚᱱ ᱯᱨᱳᱜᱨᱟᱢ ᱦᱩᱭ ᱠᱟᱱᱟ, ᱛᱚᱠᱷᱚᱱ ᱫᱚ ᱟᱞᱮ ᱫᱚ ᱠᱤᱱᱛᱩ ᱢᱤᱫᱴᱮᱡ ᱦᱚᱸ ᱤᱞᱮᱠᱴᱨᱚᱱᱤᱠ ᱢᱤᱭᱩᱡᱤᱠ ᱫᱚ ᱵᱟᱝ ᱛᱟᱦᱮᱸ ᱠᱟᱱᱟ᱾ ᱛᱩᱢᱫᱟᱜ, ᱴᱟᱢᱟᱠ, ᱛᱤᱨᱭᱳ, ᱵᱟᱱᱟᱢ, ᱡᱷᱩᱱᱠᱟᱹ, ᱠᱟᱸᱥᱟ, ᱠᱚᱨᱛᱟᱞ ᱱᱤᱭᱮ ᱯᱟᱥᱮᱡ ᱤᱧ ᱢᱮᱱᱟ ᱡᱮ ᱡᱚᱠᱷᱚᱱ ᱞᱮ ᱠᱚᱨᱟᱣ ᱠᱮᱫᱟ, ᱱᱚᱣᱟ ᱞᱮ ᱩᱫᱩᱜ ᱠᱮᱫᱟ, ᱩᱱᱟᱹᱜ ᱨᱟᱹᱥᱠᱟᱹ᱾ ᱟᱨ ᱚᱱᱟ ᱥᱟᱶᱛᱮ ᱢᱤᱫᱴᱮᱱ ᱡᱤᱱᱤᱥᱤᱧ ᱞᱟᱹᱭᱟ, ᱱᱚᱣᱟ ᱛᱩᱢᱫᱟᱜ ᱴᱨᱮᱰᱤᱥᱚᱱᱟᱞ ᱤᱱᱥᱴᱨᱩᱢᱮᱱᱴ ᱢᱚᱛᱚᱡ ᱫᱚ ᱵᱟᱝ, ᱴᱨᱮᱰᱤᱥᱚᱱᱟᱞ ᱡᱟᱦᱟᱸ ᱥᱮᱨᱮᱧ, ᱫᱚᱝ, ᱵᱟᱦᱟ, ᱞᱟᱜᱽᱲᱮ, ᱥᱚᱨᱦᱟᱭ, ᱫᱩᱨᱩᱢ ᱡᱟᱜ ᱮᱢ ᱞᱟᱹᱭ, ᱰᱟᱱᱴᱟᱢ ᱞᱟᱹᱭ, ᱠᱟᱨᱟᱢᱮᱢ ᱞᱟᱹᱭ, ᱫᱟᱸᱥᱟᱭᱮᱢ ᱞᱟᱹᱭ, ᱡᱟᱦᱟᱸ ᱠᱟᱱᱟ ᱟᱵᱚ ᱫᱤᱦᱟᱹᱛ ᱨᱮᱱᱟᱜ ᱥᱮᱨᱮᱧ, ᱱᱚᱣᱟ ᱥᱮᱨᱮᱧ ᱜᱮ ᱡᱚᱠᱷᱚᱱ ᱥᱴᱮᱡᱽ ᱨᱮ ᱩᱱᱟᱹᱜ ᱢᱚᱡᱽ ᱥᱮᱨᱮᱧ ᱢᱮᱱᱟᱜᱼᱟ, ᱩᱱᱟᱹᱜ ᱠᱤᱥᱟᱹᱬ ᱠᱤᱥᱟᱹᱬ ᱥᱮᱨᱮᱧ ᱢᱮᱱᱟᱜᱼᱟ, ᱚᱱᱟ ᱠᱚ ᱥᱮᱨᱮᱧ ᱥᱟᱶᱛᱮ ᱱᱚᱣᱟ ᱡᱚᱠᱷᱚᱱ ᱥᱟᱰᱮᱭᱟ, ᱚᱱᱟ ᱨᱮᱱᱟᱜ ᱥᱤᱵᱤᱞ ᱥᱚᱲᱚᱢ ᱫᱚ ᱡᱩᱫᱟᱹ ᱜᱮᱭᱟ᱾ ᱟᱨ ᱟᱞᱮ ᱞᱮ ᱵᱩᱡᱷᱟᱹᱣ ᱠᱟᱫᱟ ᱡᱮ ᱥᱟᱹᱨᱤᱜᱮ ᱧᱤᱫᱟᱹ ᱠᱮ ᱧᱤᱫᱟᱹ ᱞᱮ ᱛᱟᱵ ᱠᱟᱫᱟ ᱱᱚᱣᱟ ᱱᱤᱭᱟᱹ᱾ ᱢᱤᱫ ᱦᱚᱲ ᱦᱚᱸ ᱵᱟᱠᱚ ᱫᱟᱹᱲ ᱠᱟᱫᱟ, ᱟᱨ ᱩᱱᱠᱩ ᱠᱚ ᱮᱱᱮᱡ ᱟᱸᱜᱟᱣ ᱠᱟᱫᱟ, ᱨᱟᱹᱥᱠᱟᱹ ᱟᱸᱜᱟᱣ ᱠᱟᱜ ᱠᱚ᱾ ᱚᱱᱟᱛᱤᱧ ᱢᱮᱱᱟ ᱡᱮ ᱡᱟᱦᱟᱸᱭ ᱠᱚ ᱟᱨᱠᱤ ᱠᱚ ᱵᱟᱠᱚ ᱵᱟᱰᱟᱭᱟ ᱥᱮᱠᱚ ᱥᱟᱺᱜᱤᱧ ᱠᱟᱱᱟ, ᱩᱱᱠᱩ ᱫᱮ ᱫᱮᱞᱟᱣ ᱠᱚᱢᱮ, ᱵᱟᱹᱭ ᱵᱟᱹᱭ ᱛᱮ ᱩᱱᱠᱩ ᱫᱩᱞᱟᱹᱲ ᱠᱟᱛᱮ ᱥᱮᱴᱮᱨ ᱠᱚᱢ, ᱜᱟᱛᱮ ᱠᱚᱢ, ᱥᱮᱞᱮᱫ ᱠᱚᱢ, ᱟᱨ ᱱᱚᱣᱟ ᱨᱮ ᱢᱮᱥᱟᱞ ᱠᱚᱢ ᱵᱟᱹᱭ ᱵᱟᱹᱭ ᱛᱮ᱾ ᱟᱠᱚᱣᱟᱜ ᱫᱚ ᱵᱟᱝ ᱠᱷᱚᱛᱤᱜ ᱛᱟᱠᱚᱣᱟ, ᱢᱮᱱᱟᱠᱚ ᱡᱟᱦᱟᱸ ᱵᱚᱱ ᱟᱫ ᱠᱟᱜ ᱫᱚ ᱵᱚᱱ ᱥᱟᱵ ᱧᱟᱢ ᱨᱩᱣᱟᱹᱲ ᱠᱮᱫᱟ᱾ ᱫᱤᱱ ᱨᱮ ᱦᱟᱞᱮ ᱨᱟᱠᱟᱵ ᱠᱚᱲᱟ ᱠᱩᱲᱤ ᱴᱷᱮᱡ ᱢᱤᱫᱴᱮᱡ ᱟᱡᱟᱨ ᱧᱮᱞᱚᱜ ᱠᱟᱱᱟ, ᱡᱟᱦᱟᱸ ᱫᱚ ᱛᱩᱢᱫᱟᱜ ᱴᱟᱢᱟᱠ ᱨᱟᱹᱥᱠᱟᱹ ᱫᱚ ᱮᱠᱟᱞ ᱜᱮ ᱚᱸᱰᱮ ᱠᱷᱚᱱ ᱠᱚ ᱚᱪᱚᱜ ᱟᱠᱟᱱᱟ᱾ ᱥᱟᱹᱨᱤᱜᱮ ᱡᱟᱦᱟᱸ ᱢᱤᱫ ᱜᱷᱟᱹᱲᱤᱡ ᱢᱟᱲᱟᱝ ᱡᱟᱦᱟᱸ ᱛᱮᱞᱟᱢ ᱮᱢ ᱠᱮᱫᱟ, ᱱᱚᱣᱟ ᱛᱩᱢᱫᱟᱜ ᱴᱟᱢᱟᱠ ᱨᱮᱭᱟᱜ ᱥᱮ ᱟᱵᱚᱣᱟᱜ ᱡᱟᱦᱟᱸ ᱠᱚ ᱢᱮᱱᱟᱜ ᱛᱟᱵᱚᱱᱟ, ᱚᱱᱟ ᱠᱚ ᱥᱟᱵ ᱫᱚᱦᱚᱭ ᱨᱮᱭᱟᱜ ᱚᱠᱟ ᱞᱮᱠᱟᱨᱮ ᱥᱟᱵ ᱫᱚᱦᱚᱭ ᱦᱩᱭᱩᱜᱼᱟ, ᱟᱹᱰᱤ ᱱᱟᱯᱟᱭ ᱛᱮᱢ, ᱯᱷᱟᱨᱪᱟ ᱥᱟᱺᱦᱤᱡ ᱛᱮᱢ ᱞᱟᱹᱭ ᱠᱮᱫᱟ᱾ ᱢᱮᱱᱠᱷᱟᱱ ᱮᱱᱛᱮ ᱨᱮᱦᱚᱸ ᱧᱮᱞᱚᱜᱚᱜ ᱠᱟᱱᱟ, ᱱᱮᱛᱟᱨ ᱠᱟᱛᱮᱫ ᱱᱚᱣᱟ ᱰᱤᱡᱮ ᱵᱚᱠᱥ ᱞᱟᱜᱟᱣ ᱠᱟᱛᱮᱫ ᱪᱷᱟᱯᱚᱞ ᱮᱱᱮᱡ, ᱱᱚᱣᱟ ᱪᱷᱟᱯᱚᱞ ᱮᱱᱮᱡ ᱟᱵᱚᱣᱟᱜ ᱥᱚᱢᱟᱡᱽ ᱥᱚᱸᱜᱮ ᱛᱮ ᱛᱤᱱᱟᱹᱜ ᱜᱟᱱ ᱡᱚᱛᱷᱟᱛᱟ, ᱥᱮ ᱪᱷᱟᱯᱚᱞ ᱮᱱᱮᱡ ᱡᱩᱫᱤ ᱱᱚᱝᱠᱟ ᱜᱮ ᱟᱨᱦᱚᱸ ᱦᱩᱭ ᱤᱫᱤ ᱞᱮᱱᱠᱷᱟᱱ ᱥᱚᱢᱟᱡᱽ ᱨᱮᱭᱟᱜ ᱪᱮᱫ ᱦᱟᱹᱱ ᱦᱩᱭ ᱫᱟᱲᱮᱭᱟᱜᱼᱟ? ᱱᱚᱣᱟ ᱫᱚ ᱟᱹᱰᱤ ᱢᱚᱡᱽ ᱠᱟᱛᱷᱟ ᱠᱟᱱ ᱜᱮᱭᱟ, ᱡᱮ ᱟᱵᱚ ᱥᱚᱢᱟᱡᱽ ᱨᱮ ᱱᱤᱛᱚᱜ ᱱᱚᱣᱟ ᱦᱚᱸ ᱵᱟᱨᱦᱮ ᱠᱷᱚᱡ ᱟᱵᱚ ᱥᱚᱢᱟᱡᱽ ᱨᱮᱦᱚᱸ ᱥᱮᱴᱮᱨ ᱠᱟᱱᱟ, ᱟᱵᱚ ᱪᱷᱟᱴᱠᱟ ᱨᱮᱦᱚᱸ ᱧᱮᱞᱚᱜ ᱠᱟᱱ ᱜᱮᱭᱟ᱾ ᱱᱚᱣᱟ ᱨᱮᱱᱟᱜ ᱫᱚ ᱢᱤᱫᱴᱮᱱ ᱜᱮ ᱛᱮᱞᱟ ᱡᱮᱴᱟ ᱮᱢ ᱜᱟᱱᱚᱜᱼᱟ ᱟᱨᱠᱤ, ᱚᱱᱟ ᱫᱚ ᱦᱩᱭᱩᱜ ᱠᱟᱱᱟ, ᱡᱟᱦᱟᱸ ᱟᱛᱳ ᱨᱮ ᱛᱩᱢᱫᱟᱜ ᱴᱟᱢᱟᱠ ᱛᱤᱨᱭᱳ ᱵᱟᱱᱟᱢ ᱨᱩᱣᱟᱱ ᱦᱚᱲ ᱵᱟᱹᱱᱩᱜ ᱠᱟᱜ ᱠᱚᱣᱟ, ᱡᱷᱚᱢᱚᱠ ᱥᱮᱨᱮᱧ ᱟᱨ ᱮᱱᱮᱡ ᱦᱚᱲ ᱵᱟᱹᱱᱩᱜ ᱠᱟᱜ ᱠᱚᱣᱟ, ᱚᱱᱟ ᱴᱚᱞᱟ ᱨᱮᱜᱮ ᱱᱚᱣᱟ ᱫᱚ ᱵᱚᱞᱚᱜᱼᱟ᱾ ᱪᱮᱫᱟᱜ ᱵᱟᱝ? ᱟᱨ ᱪᱮᱫ ᱪᱤᱠᱟᱹᱭ, ᱨᱟᱹᱥᱠᱟᱹᱭ ᱠᱷᱟᱡ ᱫᱚ ᱪᱮᱫ, ᱚᱱᱟ ᱢᱟ ᱵᱟᱫᱽᱫᱷᱚ ᱡᱟᱱᱟᱜ᱾ ᱟᱫᱚ ᱪᱮᱫ, ᱚᱱᱟᱜᱮ ᱟᱹᱜᱩᱭ ᱢᱮ, ᱞᱟᱹᱴᱩ ᱞᱟᱹᱴᱩ ᱵᱚᱠᱥ ᱟᱹᱜᱩ ᱠᱟᱛᱮ ᱚᱱᱟᱜᱮ ᱮᱱᱮᱡ ᱢᱮ, ᱫᱚᱱ ᱢᱮ᱾ ᱟᱨ ᱡᱟᱦᱟᱸ ᱴᱚᱞᱟ ᱨᱮ ᱱᱤᱛ ᱦᱚᱸ ᱨᱩᱥᱤᱠᱟᱱ ᱠᱚᱲᱟ ᱠᱩᱲᱤ ᱛᱤᱨᱭᱳ ᱵᱟᱱᱟᱢ ᱛᱩᱢᱫᱟᱜ ᱴᱟᱢᱟᱠ ᱮᱱᱮᱡ ᱥᱮᱨᱮᱧᱟᱱ ᱠᱚ ᱢᱮᱱᱟᱜ ᱠᱟᱜ ᱠᱚᱣᱟ, ᱩᱱᱠᱩ ᱫᱚ ᱚᱱᱟ ᱛᱮᱫᱚ ᱵᱟᱢ ᱵᱤ ᱫᱟᱲᱮᱭᱟᱠᱚᱣᱟ᱾ ᱟᱨ ᱚᱱᱟ ᱫᱚ ᱵᱟᱝ ᱛᱟᱦᱮᱱ ᱛᱟᱠᱚᱣᱟ᱾ ᱩᱱᱠᱩ ᱫᱚ ᱱᱚᱣᱟ ᱜᱮᱠᱚ ᱠᱩᱥᱤᱭᱟᱜᱼᱟ᱾ ᱠᱩᱥᱤ ᱫᱚ ᱵᱟᱝ, ᱚᱱᱟ ᱫᱚ ᱟᱠᱚᱣᱟᱜ ᱠᱟᱱᱟ ᱟᱨ ᱟᱠᱚ ᱚᱱᱟ ᱨᱮᱜᱮ ᱠᱤᱱᱛᱩ ᱩᱱᱠᱩ ᱫᱚᱠᱚ ᱩᱱᱩᱢᱚᱜ ᱠᱚ ᱟᱨ ᱠᱚ ᱨᱟᱠᱟᱵᱚᱜᱼᱟ᱾ ᱮᱸᱰᱮᱠᱷᱟᱱ ᱡᱟ ᱩᱰᱤᱡ ᱜᱮ ᱛᱩᱢᱫᱟᱜ ᱪᱮᱴᱟᱜ ᱵᱚᱱ ᱵᱟᱰᱟᱭ, ᱥᱮ ᱴᱟᱢᱟᱠ ᱠᱚᱴᱮᱡ ᱵᱚᱱ ᱵᱟᱰᱟᱭ, ᱥᱮ ᱛᱤᱨᱭᱳ ᱚᱨᱚᱝ ᱵᱟᱵᱚᱱ ᱵᱟᱰᱟᱭ ᱨᱮᱦᱚᱸ, ᱡᱩᱫᱤ ᱵᱚᱱ ᱥᱟᱦᱮᱸᱫ ᱮᱫ ᱠᱟᱱ ᱠᱷᱟᱱ ᱛᱤᱨᱭᱳ ᱚᱨᱚᱝ ᱦᱚᱸᱵᱚᱱ ᱥᱮᱬᱟ ᱫᱟᱲᱮᱭᱟᱜᱼᱟ᱾ ᱮᱸᱰᱮᱠᱷᱟᱱ ᱫᱮᱞᱟ, ᱡᱟ ᱩᱰᱤᱡ ᱜᱮᱵᱚᱱ ᱵᱟᱰᱟᱭ ᱥᱮ ᱵᱟᱝᱵᱚᱱ ᱵᱟᱰᱟᱭ ᱠᱷᱟᱱ, ᱱᱤᱛᱚᱜ ᱥᱮᱬᱟᱭ ᱞᱟᱹᱜᱤᱫ ᱵᱚᱱ ᱠᱩᱨᱩᱢᱩᱴᱩᱭ ᱢᱟ᱾ ᱱᱚᱣᱟ ᱫᱟᱢᱟᱱ ᱠᱟᱛᱷᱟ ᱵᱚᱱ ᱟᱸᱡᱚᱢ ᱠᱮᱫᱟ᱾ ᱱᱤᱛᱚᱜ ᱟᱵᱚ ᱵᱚᱱ ᱟᱸᱡᱚᱢᱟ ᱛᱤᱨᱭᱳ ᱨᱟᱦᱟ᱾ ᱥᱟᱨ ᱥᱟᱹᱜᱩᱱ ᱴᱤᱵᱷᱤ ᱨᱮ ᱥᱚᱢᱚᱭ ᱮᱢ ᱞᱟᱹᱜᱤᱫ ᱛᱮ ᱟᱨ ᱟᱢᱟᱜ ᱫᱟᱢᱟᱱ ᱠᱟᱛᱷᱟ ᱟᱨ ᱨᱩᱜᱷᱩᱲ ᱛᱤᱨᱭᱳ ᱚᱨᱚᱝ ᱟᱸᱡᱚᱢ ᱦᱚᱪᱚ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱭᱢᱟ ᱥᱟᱨᱦᱟᱣ, ᱡᱚᱦᱟᱨ ᱜᱮ᱾ ᱠᱩᱯᱩᱞᱤ ᱨᱚᱯᱚᱲ ᱫᱚ ᱱᱚᱰᱮ ᱜᱮ ᱢᱩᱪᱟᱹᱫ ᱮᱱᱟ᱾ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱱᱤᱛ ᱦᱚᱸ ᱵᱟᱵᱚᱱ ᱥᱟᱵᱥᱠᱨᱟᱭᱤᱵ ᱠᱟᱫᱟ, ᱞᱚᱜᱚᱱ ᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚ ᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾